ᱠᱟᱬᱟ, ᱟᱢ ᱫᱚ ᱮᱴᱟᱜ ᱚᱲᱟᱜ ᱨᱮᱢ ᱵᱟᱥᱟ ᱞᱮᱱᱠᱷᱟᱱ ᱵᱟᱨᱥᱤᱧ ᱜᱟᱱ ᱟᱢ ᱫᱚ ᱚᱱᱟ ᱦᱚᱸ ᱢᱮᱱᱟᱢ ᱟᱞᱮ ᱚᱲᱟᱜ ᱠᱟᱱᱟ᱾ ᱟᱢᱟᱜ ᱚᱲᱟᱜ ᱴᱷᱤᱠᱟᱹᱭ ᱢᱮ ᱟᱨ ᱮᱴᱟᱜ ᱚᱲᱟᱜ ᱴᱷᱤᱠᱟᱹᱭ ᱢᱮ᱾ ᱟᱯᱮ ᱞᱮᱠᱟᱱ ᱚᱫᱷᱤᱠᱞᱟᱹ, ᱟᱯᱮ ᱞᱮᱠᱟᱱ ᱡᱟᱞ ᱪᱟᱴᱟ ᱦᱚᱲ ᱜᱮ ᱵᱷᱟᱲᱟ ᱚᱲᱟᱜ ᱨᱮ ᱡᱩᱫᱤ ᱠᱚ ᱛᱟᱦᱮᱱ ᱠᱷᱟᱱ, ᱚᱱᱟ ᱵᱷᱟᱲᱟ ᱚᱲᱟᱜ ᱦᱚᱸᱠᱚ ᱠᱚᱵᱽᱡᱟᱭᱟ᱾ ᱪᱮᱫᱟᱜ ᱥᱮ ᱩᱱᱤ ᱫᱚ ᱢᱮᱱᱟ, "ᱤᱧ ᱫᱚ ᱱᱚᱣᱟ ᱵᱷᱟᱲᱟ ᱚᱲᱟᱜ ᱨᱮᱜᱤᱧ ᱡᱟᱱᱟᱢ ᱟᱠᱟᱱᱟ, ᱤᱧ ᱫᱚ ᱱᱚᱣᱟ ᱨᱮᱜᱤᱧ ᱡᱟᱱᱟᱢ ᱟᱠᱟᱱᱟ, ᱱᱚᱣᱟ ᱫᱚ ᱟᱞᱮ ᱚᱲᱟᱜ ᱠᱟᱱᱟ᱾" ᱭᱟ, ᱟᱢ ᱵᱟᱵᱟ ᱠᱩᱞᱤᱭᱮᱢ, ᱟᱢ ᱜᱚᱲᱚᱢ ᱦᱟᱲᱟᱢ ᱠᱩᱞᱤᱭᱮᱢ, ᱟᱢ ᱫᱚ ᱚᱠᱟ ᱠᱷᱚᱱ ᱚᱠᱟᱛᱮᱢ ᱪᱟᱞᱟᱣ ᱟᱠᱟᱱᱟ? ᱛᱮᱦᱮᱧ ᱱᱩᱭ ᱞᱮᱠᱟᱱ ᱵᱷᱟᱝᱠᱲᱟ, ᱱᱩᱭ ᱞᱮᱠᱟᱱ ᱢᱟᱨᱟᱢᱵᱟ ᱛᱮᱦᱮᱧᱮ ᱢᱮᱱᱮᱜᱼᱟ, ᱪᱮᱫᱟᱜ ᱵᱟᱠᱚ ᱮᱠᱥᱮᱯᱴ ᱞᱮᱜᱼᱟ? ᱭᱟ, ᱪᱮᱫᱟᱜ ᱵᱟᱞᱮ ᱮᱠᱥᱮᱯᱴᱟ? ᱟᱨ ᱚᱠᱟ ᱨᱮᱞᱮ ᱛᱟᱦᱮᱸ ᱠᱟᱱᱟ? ᱟᱢ ᱵᱟᱵᱟ ᱚᱠᱟ ᱨᱮ ᱛᱟᱦᱮᱸ ᱠᱟᱱᱟᱭ? ᱟᱢ ᱜᱚᱲᱚᱢ ᱦᱟᱲᱟᱢ ᱚᱠᱟ ᱨᱮ ᱛᱟᱦᱮᱸ ᱠᱟᱱᱟᱭ? ᱩᱱᱤ ᱟᱡ ᱵᱟᱵᱟ ᱚᱠᱟ ᱨᱮ ᱛᱟᱦᱮᱸ ᱠᱟᱱᱟᱭ? ᱚᱱᱟ ᱢᱟᱲᱟᱝ ᱵᱤᱪᱟᱹᱨ ᱢᱮ᱾ ᱤᱱᱟᱹ ᱯᱚᱨᱮ ᱫᱤᱥᱚᱢ ᱦᱚᱲ ᱱᱚᱣᱟ ᱠᱟᱛᱷᱟᱢ ᱢᱮᱛᱟ ᱠᱚᱣᱟ, ᱚᱠᱟ ᱨᱮᱯᱮ ᱛᱟᱦᱮᱸ ᱞᱮᱱᱟ? ᱛᱟᱦᱮᱸ ᱞᱮᱱᱟ ᱞᱮ ᱵᱮᱴᱟ, ᱟᱯᱮ ᱚᱲᱟᱜ ᱨᱮᱜᱮ ᱞᱮ ᱛᱟᱦᱮᱸ ᱞᱮᱱᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱚᱲᱚ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱥᱟᱱᱟᱢ ᱠᱚᱯᱮ ᱟᱸᱡᱚᱢ ᱟᱠᱟᱫ ᱜᱮ ᱛᱟᱵᱚᱱᱟ ᱟᱨ ᱥᱟᱱᱟᱢ ᱠᱚᱯᱮ ᱵᱟᱲᱟᱭ ᱜᱮ ᱛᱟᱵᱚᱱᱟ, ᱡᱟᱦᱟᱸ ᱫᱚ ᱫᱮᱥ ᱡᱟᱹᱱᱤ ᱵᱷᱮᱥ, ᱫᱮᱥ ᱡᱟᱹᱱᱤ ᱵᱷᱮᱥ᱾ ᱚᱠᱟ ᱥᱮᱫ ᱠᱚᱪᱚ ᱱᱟᱦᱟᱜ ᱜᱚᱢᱦᱟ ᱯᱚᱨᱚᱵᱽ ᱵᱟᱯᱮ ᱢᱟᱱᱟᱣ ᱟᱠᱟᱫ ᱛᱟᱵᱚᱱᱟ, ᱛᱚᱵᱮ ᱟᱞᱮ ᱥᱮᱫ ᱫᱚ ᱟᱹᱰᱤ ᱡᱟᱠ ᱡᱚᱢᱚᱠ ᱯᱩᱨᱟᱹ ᱫᱷᱩᱢᱫᱷᱟᱢ ᱞᱮ ᱢᱟᱱᱟᱣ ᱟᱠᱟᱫᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱦᱚᱞᱟᱱᱟᱜ ᱫᱚ ᱥᱤᱢ ᱡᱤᱞ, ᱥᱩᱠᱨᱤ ᱡᱤᱞ, ᱵᱷᱤᱰᱤ ᱡᱤᱞ, ᱢᱮᱨᱚᱢ ᱡᱤᱞ, ᱱᱚᱝᱠᱟ ᱜᱮ ᱟᱹᱰᱤ ᱟᱭᱢᱟ ᱡᱤᱞ ᱟᱹᱜᱩ ᱠᱟᱛᱮ, ᱯᱤᱴᱷᱟᱹ ᱞᱮᱴᱚ ᱵᱮᱱᱟᱣ ᱠᱟᱛᱮ, ᱡᱚᱢ ᱧᱩ ᱠᱟᱛᱮ ᱟᱹᱰᱤ ᱨᱟᱹᱥᱠᱟᱹ, ᱟᱹᱰᱤ ᱨᱚᱢᱚᱡᱽ, ᱱᱟᱯᱟᱭ, ᱵᱩᱜᱤ ᱟᱨ ᱵᱷᱟᱹᱜᱤ ᱨᱮᱜᱮ ᱢᱮᱱᱟᱜ ᱟᱠᱟᱫ ᱞᱮᱭᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱤᱧᱟᱹᱜ ᱩᱭᱦᱟᱹᱨ, ᱤᱧᱟᱹᱜ ᱵᱤᱪᱟᱹᱨ ᱱᱚᱣᱟ ᱫᱷᱚᱨᱚᱢ ᱫᱤᱭᱚᱲᱚ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱫᱚ ᱱᱚᱣᱟ ᱜᱤᱧ ᱢᱮᱱᱟ, ᱟᱯᱮ ᱵᱟᱯᱮ ᱢᱟᱱᱟᱣ ᱟᱠᱟᱫ ᱨᱮᱦᱚᱸ ᱜᱚᱢᱦᱟ ᱯᱚᱨᱚᱵᱽ, ᱟᱞᱮ ᱞᱮ ᱢᱟᱱᱟᱣ ᱟᱠᱟᱫ ᱨᱮᱦᱚᱸ, ᱮᱱᱛᱮ ᱨᱮᱦᱚᱸ ᱤᱧ ᱫᱩᱧ ᱢᱮᱱᱟ, ᱟᱵᱚ ᱫᱚ ᱱᱟᱦᱟᱜ ᱟᱵᱚ ᱜᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸ ᱜᱚᱫ ᱟᱠᱟᱱ ᱜᱮ, ᱵᱟᱵᱚ ᱢᱟᱱᱟᱣ ᱟᱠᱟᱫ ᱨᱮᱦᱚᱸ, ᱟᱵᱚ ᱢᱟᱱᱟᱣ ᱟᱠᱟᱫ ᱨᱮᱦᱚᱸ, ᱛᱚᱵᱮ ᱤᱧ ᱫᱩᱧ ᱢᱮᱱ ᱠᱮᱫ, ᱟᱵᱚ ᱫᱚ ᱱᱟᱦᱟᱜ ᱟᱵᱚ ᱜᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱦᱚᱞᱟ ᱢᱟ ᱨᱟᱹᱥᱠᱟᱹ ᱡᱟᱠ ᱡᱚᱢᱚᱠ ᱜᱚᱢᱦᱟ ᱯᱚᱨᱚᱵᱽ ᱫᱤᱱ ᱠᱟᱱᱟ, ᱛᱚᱵᱮ ᱛᱮᱦᱮᱧ ᱫᱚ ᱱᱟᱦᱟᱜ ᱵᱟᱥᱠᱮ ᱜᱚᱫ ᱟᱠᱟᱱᱟ, ᱜᱚᱢᱦᱟ ᱨᱮᱱᱟᱜ ᱫᱚᱥᱟᱨ ᱫᱤᱱ ᱠᱟᱱᱟ᱾ ᱛᱚᱵᱮ ᱱᱚᱣᱟ ᱜᱚᱢᱦᱟ ᱨᱮᱱᱟᱜ ᱫᱚᱥᱟᱨ ᱫᱤᱱ ᱵᱟᱥᱠᱮ ᱫᱤᱱ ᱨᱮ ᱛᱤᱱᱟᱹᱜ ᱜᱟᱱ ᱯᱮᱲᱟ ᱪᱚᱝ ᱟᱵᱚᱣᱟᱜ ᱯᱞᱟᱴᱯᱷᱚᱨᱢ ᱛᱮ, ᱟᱵᱚᱣᱟᱜ ᱤᱭᱩᱴᱩᱵᱽ ᱪᱮᱱᱮᱞ ᱛᱮ, ᱪᱮ ᱛᱤᱱᱟᱹᱜ ᱜᱟᱱ ᱯᱮᱲᱟ ᱟᱵᱚ ᱚᱲᱟᱜ ᱛᱮᱠᱚ ᱦᱮᱡ ᱥᱮᱴᱮᱨ ᱟᱠᱟᱱ ᱛᱟᱵᱚᱱᱟ᱾ ᱛᱚᱵᱮ ᱩᱱᱠᱩ ᱯᱮᱲᱟ ᱫᱚ ᱟᱵᱚᱣᱟᱜ ᱱᱚᱣᱟ ᱥᱟᱨᱮᱡ ᱥᱟᱨᱮᱡ ᱥᱚ ᱡᱤᱞ ᱯᱤᱴᱷᱟᱹ ᱞᱮᱴᱚ ᱠᱚ ᱮᱢ ᱵᱟᱲᱟ ᱠᱟᱛᱮ ᱰᱷᱮᱨ ᱛᱮ ᱞᱟᱡ ᱛᱟᱠᱚ ᱟᱹᱴᱯᱟᱹᱴᱚᱜ ᱠᱟᱱᱟ, ᱡᱟᱦᱟᱸ ᱫᱚ ᱞᱟᱡ ᱢᱟ ᱛᱟᱠᱚ ᱯᱷᱩᱞᱟᱹᱜ ᱠᱟᱱ ᱜᱮᱭᱟ, ᱞᱟᱡ ᱨᱮ ᱜᱚᱱᱰᱚᱜᱚᱲᱚᱜ ᱠᱟᱱᱟ, ᱡᱟᱦᱟᱸ ᱫᱚ ᱫᱷᱩᱬᱟᱹ ᱜᱮ ᱥᱤᱬᱤᱡ ᱜᱮᱠᱚ ᱰᱷᱮᱠᱟᱨᱮᱜᱼᱟ᱾ ᱟᱫᱚ ᱚᱱᱟ ᱰᱷᱮᱠᱟᱨ ᱠᱚᱜᱮ ᱟᱯᱮ ᱠᱚ ᱛᱟᱞᱟᱛᱮᱧ ᱟᱹᱜᱩ ᱟᱠᱟᱫ ᱛᱟᱵᱚᱱᱟ᱾ ᱚᱠᱟ ᱞᱮᱠᱟ ᱟᱵᱚᱣᱟᱜ ᱵᱟᱥᱠᱮ ᱥᱟᱨᱮᱡ ᱥᱚ ᱥᱚ ᱡᱤᱞ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱚᱠᱟ ᱞᱮᱠᱟ ᱠᱚ ᱰᱷᱮᱠᱟᱨᱮᱜᱼᱟ, ᱚᱱᱟ ᱠᱚᱜᱮ ᱵᱚ ᱟᱸᱡᱚᱢᱟ᱾ ᱛᱚᱵᱮ ᱫᱮᱞᱟ ᱵᱚᱱ ᱢᱟᱲᱟᱝ ᱫᱚ ᱢᱟᱨᱟᱝ ᱟᱭᱳᱣᱟᱜ ᱠᱟᱛᱷᱟ ᱜᱮᱵᱚ ᱟᱸᱡᱚᱢᱟ᱾ ᱢᱟᱨᱟᱝ ᱟᱭᱳ, ᱢᱟᱨᱟᱝᱵᱟ ᱛᱟᱠᱚ ᱜᱮᱠᱚ ᱦᱮᱡ ᱥᱮᱴᱮᱨ ᱟᱠᱟᱱᱟ ᱟᱵᱚᱣᱟᱜ ᱱᱚᱣᱟ ᱪᱮᱱᱮᱞ ᱛᱮ, ᱟᱵᱚᱣᱟᱜ ᱱᱚᱣᱟ ᱯᱞᱟᱴᱯᱷᱚᱨᱢ ᱛᱮ, ᱱᱚᱣᱟ ᱟᱵᱚᱣᱟᱜ ᱚᱲᱟᱜ ᱛᱮ, ᱟᱵᱚᱣᱟᱜ ᱜᱷᱟᱨᱚᱸᱡᱽ ᱛᱮ, ᱟᱵᱚᱣᱟᱜ ᱯᱚᱨᱤᱵᱟᱨ ᱛᱮ᱾ ᱛᱚᱵᱮ ᱫᱮᱞᱟ ᱵᱚᱱ ᱩᱱᱠᱩ ᱟᱵᱚᱣᱟᱜ ᱥᱟᱨᱮᱡ ᱯᱤᱴᱷᱟᱹ ᱞᱮᱴᱚ ᱡᱚᱢ ᱵᱟᱲᱟ ᱠᱟᱛᱮ ᱚᱠᱟ ᱞᱮᱠᱟ ᱠᱚ ᱰᱷᱮᱠᱟᱨᱮᱜᱼᱟ, ᱚᱱᱟ ᱰᱷᱮᱠᱟᱨ ᱰᱷᱮᱠᱟᱨ ᱠᱟᱛᱷᱟ ᱠᱚᱜᱮ ᱵᱚ ᱟᱸᱡᱚᱢᱟ᱾ ᱤᱱᱟᱹ ᱯᱚᱨᱮ ᱟᱵᱚ ᱵᱚ ᱩᱭᱦᱟᱹᱨᱟ᱾ ᱛᱚᱵᱮ ᱫᱮᱞᱟ ᱵᱚᱱ ᱟᱸᱡᱚᱢ ᱞᱮᱜᱮ, ᱱᱩᱭ ᱢᱟᱨᱟᱝ ᱟᱭᱳ ᱚᱠᱟ ᱞᱮᱠᱟᱱ ᱡᱤᱞ ᱵᱟᱭ ᱠᱩᱥᱤᱭᱟᱜ ᱠᱟᱱᱟ ᱟᱨ ᱚᱠᱟ ᱡᱤᱞ ᱠᱚ ᱵᱟᱭ ᱪᱤᱱᱦᱟᱹᱣᱮᱜᱼᱟ, ᱚᱱᱟ ᱠᱚᱜᱮ ᱵᱚ ᱟᱸᱡᱚᱢᱟ᱾ ᱛᱚᱵᱮ ᱟᱵᱚ ᱢᱟ ᱥᱤᱢ ᱡᱤᱞ, ᱢᱮᱨᱚᱢ ᱡᱤᱞ, ᱥᱩᱠᱨᱤ ᱡᱤᱞ, ᱵᱷᱤᱰᱤ ᱡᱤᱞ, ᱯᱳᱞᱴᱨᱤ ᱯᱷᱟᱨᱟᱢ ᱡᱤᱞ, ᱱᱚᱝᱠᱟᱱᱟᱜ ᱠᱩᱲᱟᱹᱣ ᱠᱟᱛᱮ ᱜᱮ ᱟᱵᱚ ᱵᱚ ᱯᱟᱨᱟᱵᱽ ᱯᱩᱱᱟᱹᱭᱚᱜᱼᱟ᱾ ᱛᱚᱵᱮ ᱩᱱᱤ ᱢᱟᱨᱟᱝ ᱟᱭᱳ ᱫᱚ ᱚᱠᱟ ᱞᱮᱠᱟᱱᱟᱜ ᱪᱚᱭ ᱡᱚᱢ ᱯᱟᱹᱨᱠᱟᱹᱣ ᱠᱟᱱᱟ, ᱵᱟᱹᱧ ᱢᱮᱱ ᱫᱟᱲᱮᱭᱟᱜ ᱠᱟᱱᱟ᱾ ᱟᱫᱚ ᱢᱮᱱᱮᱫᱼᱟ, "ᱤᱧ ᱫᱚ ᱵᱟᱹᱧ ᱧᱮᱞ ᱯᱩᱥᱴᱟᱹᱣᱮᱫᱼᱟ᱾" ᱟᱫᱚ ᱡᱚᱢ ᱢᱟᱢ ᱡᱚᱢ ᱠᱮᱫ ᱢᱟᱨᱟᱝ ᱟᱭᱳ, ᱟᱹᱰᱤ ᱦᱚᱲ ᱠᱚ ᱡᱚᱢᱮᱜᱼᱟ, ᱡᱚᱛᱚ ᱦᱚᱲ ᱠᱚ ᱡᱚᱢᱮᱜᱼᱟ, ᱡᱚᱢ ᱫᱚᱨᱠᱟᱨ ᱠᱟᱱᱟ, ᱤᱧ ᱫᱩᱧ ᱢᱮᱛᱟᱭ ᱠᱟᱱᱟ᱾ ᱟᱫᱚ ᱡᱚᱢ ᱠᱟᱛᱮ ᱡᱟᱦᱟᱸ ᱞᱟᱡ ᱢᱟᱭ ᱟᱹᱴᱯᱟᱹᱴᱚᱜ ᱠᱟᱱᱟ, ᱚᱱᱟᱜᱮ ᱰᱷᱮᱠᱟᱨᱮᱫ ᱛᱟᱵᱚᱱᱟᱭ᱾ ᱟᱫᱚ ᱢᱟ, ᱚᱱᱟ ᱰᱷᱮᱠᱟᱨ ᱠᱚᱜᱮ ᱵᱚ ᱟᱸᱡᱚᱢ ᱞᱮᱜᱮ ᱱᱩᱭ ᱢᱟᱨᱟᱝ ᱟᱭᱳᱣᱟᱜ᱾ ᱱᱩᱭ ᱢᱟᱨᱟᱝ ᱟᱭᱳᱣᱟᱜ ᱰᱷᱮᱠᱟᱨ ᱠᱚ ᱟᱸᱡᱚᱢ ᱵᱟᱲᱟ ᱠᱟᱛᱮ ᱟᱵᱚ ᱦᱚᱸᱵᱚ ᱵᱤᱪᱟᱹᱨᱟ, ᱟᱵᱚᱣᱟᱜ ᱠᱟᱱᱟ ᱪᱮ ᱵᱟᱝ ᱠᱟᱱᱟ᱾ ᱱᱩᱭ ᱢᱟ ᱢᱮᱱᱮᱫᱼᱟ, ᱡᱚᱢ ᱴᱷᱤᱠ ᱠᱟᱛᱮ ᱢᱮᱱᱮᱫᱼᱟ, ᱱᱚᱣᱟ ᱫᱚ ᱵᱟᱝ ᱠᱟᱱᱟ᱾ ᱟᱫᱚ ᱟᱹᱰᱤ ᱟᱭᱢᱟ ᱦᱚᱲ, ᱡᱚᱛᱚ ᱦᱚᱲ ᱵᱚ ᱡᱚᱢᱮᱫᱼᱟ ᱡᱚᱠᱷᱚᱱ, ᱚᱱᱟ ᱢᱟ ᱡᱚᱛᱚ ᱦᱚᱲ ᱟᱵᱚ ᱵᱚ ᱢᱮᱱᱟ ᱡᱮ ᱟᱵᱚᱣᱟᱜ ᱠᱟᱱᱟ ᱢᱮᱱᱛᱮ᱾ ᱛᱚᱵᱮ ᱱᱩᱭ ᱢᱟᱨᱟᱝ ᱟᱭᱳ ᱫᱚ ᱢᱮᱱᱮᱫᱼᱟ, ᱟᱵᱚᱣᱟᱜ ᱫᱚ ᱵᱟᱝ ᱠᱟᱱᱟ᱾ ᱛᱚᱵᱮ ᱫᱮᱞᱟ ᱵᱚᱱ ᱟᱸᱡᱚᱢ ᱞᱮᱜᱮ ᱱᱩᱭ ᱢᱟᱨᱟᱝ ᱟᱭᱳ ᱚᱠᱟ ᱞᱮᱠᱟᱭ ᱰᱷᱮᱠᱟᱨᱮᱫ ᱛᱟᱵᱚᱱᱟ᱾ ᱟᱫᱚ ᱢᱟᱥᱮ ᱢᱟᱨᱟᱝ ᱟᱭᱳ, ᱪᱚᱥᱢᱟ ᱢᱟᱨᱟᱝ ᱟᱭᱳ, ᱟᱢ ᱢᱮᱱ ᱢᱮ᱾ ᱪᱚᱥᱢᱟ ᱢᱟᱨᱟᱝ ᱟᱭᱳ, ᱟᱢ ᱢᱮᱱ ᱢᱮ, ᱪᱮᱫ ᱠᱚᱢ ᱪᱤᱱᱦᱟᱹᱣᱮᱫᱼᱟ ᱪᱮ ᱵᱟᱝᱟ? ᱟᱨ ᱯᱩᱥᱴᱟᱹᱣ ᱥᱟᱺᱦᱤᱡ ᱧᱮᱞᱚᱜ ᱠᱟᱱᱟ ᱪᱮ ᱵᱟᱝᱟ? ᱟᱨ ᱚᱱᱟ ᱯᱤᱴᱷᱟᱹᱢ ᱴᱷᱤᱠᱟᱹᱭᱮᱫᱼᱟ ᱪᱮ ᱵᱟᱝᱟ? ᱚᱱᱟ ᱠᱚᱜᱮ ᱢᱟᱥᱮ ᱱᱩᱠᱩ ᱟᱵᱚᱨᱮᱱ ᱫᱤᱥᱚᱢ ᱦᱚᱲ ᱠᱚ, ᱟᱵᱚᱨᱮᱱ ᱚᱰᱤᱭᱮᱱᱥ ᱠᱚ ᱞᱟᱹᱭ ᱟᱠᱚ ᱢᱮ᱾ ᱟᱫᱚ ᱢᱟᱥᱮ ᱢᱟᱨᱟᱝ ᱟᱭᱳᱣᱟᱜ ᱠᱟᱹᱴᱤᱡ ᱠᱟᱛᱷᱟ ᱵᱚ ᱟᱸᱡᱚᱢ ᱧᱚᱜ ᱞᱮᱜᱮ᱾ ᱚᱞ ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱵᱽᱱᱟᱜᱚᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠ ᱮᱫ ᱠᱟᱱᱟ᱾ ᱪᱮᱫᱟᱜ ᱠᱤ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ᱾ ᱟᱪᱪᱷᱟ, ᱟᱯᱮ ᱯᱮ ᱟᱸᱡᱚᱢ ᱠᱮᱫ ᱜᱮ ᱛᱟᱵᱚᱱᱟ ᱪᱮ ᱵᱟᱯᱮ ᱟᱸᱡᱚᱢ ᱟᱠᱟᱫᱼᱟ? ᱛᱚᱵᱮ ᱤᱧ ᱫᱚ ᱵᱟᱹᱧ ᱟᱸᱡᱚᱢ ᱞᱮᱜᱼᱟ᱾ ᱪᱮᱫ ᱠᱚᱪᱚᱭ ᱢᱮᱱ ᱠᱮᱫ, ᱪᱮᱫ ᱠᱚᱫᱚ ᱵᱟᱝᱟ᱾ ᱢᱮᱨᱚᱢ ᱡᱤᱞ ᱪᱮ ᱵᱷᱤᱰᱤ ᱡᱤᱞ ᱪᱮ ᱢᱮᱨᱚᱢ ᱥᱩᱠᱨᱤ ᱡᱤᱞ ᱪᱮ ᱪᱮᱫ ᱡᱤᱞ ᱮ ᱢᱮᱱᱮᱜᱼᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱢᱟᱨᱟᱝ ᱟᱭᱳ, ᱢᱟᱥᱮ ᱫᱚᱦᱲᱟ ᱱᱚᱛᱮ ᱚᱰᱚᱠ ᱞᱮᱱ ᱢᱮ᱾ ᱟᱢ ᱯᱩᱥᱴᱟᱹᱣ ᱥᱟᱺᱦᱤᱡ ᱢᱮᱱ ᱢᱮ, ᱪᱮᱫ ᱵᱟᱢ ᱪᱤᱱᱦᱟᱹᱣᱮᱜᱼᱟ, ᱪᱮᱫ ᱯᱩᱥᱴᱟᱹᱣ ᱵᱟᱢ ᱧᱮᱧᱟᱢᱮᱜᱼᱟ? ᱟᱫᱚ ᱢᱟ ᱞᱟᱹᱭ ᱟᱠᱚ ᱢᱮ, ᱪᱮᱫ ᱡᱤᱞᱮᱢ ᱠᱩᱥᱤᱭᱟᱜᱼᱟ, ᱚᱱᱟ ᱞᱟᱹᱭ ᱢᱮ᱾ ᱯᱮ ᱵᱤᱨᱳᱫᱷ ᱫᱟ? ᱪᱮᱫᱟᱜ ᱠᱤ ᱚᱞ ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠᱮᱫ ᱠᱟᱱᱟ᱾ ᱪᱮᱫᱟᱜ ᱠᱤ ᱚᱞᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ᱾ ᱱᱩᱭ ᱢᱟᱨᱟᱝ ᱟᱭᱳ ᱫᱚ ᱤᱧ ᱫᱩᱧ ᱢᱮᱱᱟ ᱯᱟᱞᱮ ᱯᱤᱴᱷᱟᱹ ᱞᱮᱴᱚ ᱫᱩᱥᱟᱹᱣᱮᱫᱼᱟᱭ᱾ ᱢᱟ ᱟᱵᱚᱣᱟᱜ ᱞᱤᱯᱤ ᱵᱟᱭ ᱪᱤᱱᱦᱟᱹᱣᱮᱫᱼᱟ ᱢᱮᱱᱛᱮ ᱚᱠᱚᱭ ᱵᱟᱲᱟᱭᱟ? ᱤᱧ ᱫᱩᱧ ᱢᱮᱱᱮᱫᱼᱟ ᱯᱟᱞᱮ ᱚᱱᱟ ᱥᱟᱨᱮᱡ ᱥᱟᱨᱮᱡ ᱥᱚ ᱥᱚ ᱡᱤᱞ ᱯᱤᱴᱷᱟᱹ ᱞᱮᱴᱚ ᱮᱢᱟᱫᱮ ᱠᱷᱟᱱ ᱱᱚᱣᱟ ᱵᱟᱭ ᱠᱩᱥᱤᱭᱟᱜ ᱠᱟᱱᱟ, ᱫᱷᱩᱲᱟᱹ ᱜᱮ ᱰᱷᱮᱠᱟᱨᱮᱜᱼᱟ᱾ ᱢᱟ ᱟᱫᱚ ᱞᱤᱯᱤ ᱨᱮᱱᱟᱜ ᱠᱟᱛᱷᱟᱭ ᱢᱮᱱᱮᱫᱼᱟ ᱢᱮᱱᱛᱮ ᱚᱠᱚᱭ ᱴᱷᱤᱠᱟᱹ ᱡᱚᱝ ᱠᱟᱱᱟᱭ? ᱟᱫᱚ ᱢᱟᱨᱟᱝ ᱟᱭᱳ ᱡᱚᱠᱷᱚᱱ ᱟᱵᱚᱣᱟᱜ ᱞᱤᱯᱤ ᱵᱟᱭ ᱪᱤᱱᱦᱟᱹᱣᱮᱫᱼᱟ, ᱯᱟᱣᱟᱨ ᱪᱚᱥᱢᱟᱭ ᱦᱚᱨᱚᱜ ᱟᱠᱟᱫ ᱯᱮ ᱧᱮᱞᱮ ᱠᱟᱱ ᱛᱟᱵᱚᱱᱟ, ᱤᱧ ᱢᱟ ᱟᱨ ᱟᱹᱰᱤ ᱟᱭᱢᱟ ᱟᱵᱚ ᱢᱟ ᱪᱚᱥᱢᱟ ᱵᱟᱝ ᱦᱚᱨᱚᱜ ᱠᱟᱛᱮ ᱦᱚᱸ ᱯᱩᱨᱟᱹ ᱥᱯᱚᱥᱴ ᱯᱩᱨᱟᱹ ᱴᱷᱟᱹᱣᱠᱟᱹ ᱵᱚᱱ ᱧᱮᱧᱟᱢᱮᱜᱼᱟ᱾ ᱢᱮᱱᱠᱷᱟᱱ ᱱᱩᱭ ᱠᱟᱹᱲᱤ ᱢᱟᱨᱟᱝ ᱟᱭᱳ ᱫᱚ ᱪᱤᱠᱟᱹᱛᱮ ᱵᱟᱭ ᱧᱮᱧᱟᱢᱮᱜᱼᱟ? ᱯᱩᱥᱴᱟᱹᱣ ᱥᱟᱺᱦᱤᱡ ᱪᱤᱠᱟᱹᱛᱮ ᱵᱟᱭ ᱧᱮᱧᱟᱢᱮᱜᱼᱟ? ᱟᱪᱪᱷᱟ, ᱴᱷᱤᱠ ᱜᱮᱭᱟ, ᱟᱵᱚᱣᱟᱜ ᱵᱟᱝ ᱠᱟᱱᱟ ᱚᱞᱪᱤᱠᱤ, ᱱᱟᱯᱟᱭ ᱠᱟᱛᱷᱟ ᱠᱟᱱᱟ᱾ ᱫᱮᱵᱽᱱᱟᱜᱚᱨᱤ ᱛᱮᱜᱮ ᱟᱡ ᱫᱚ ᱚᱞ ᱯᱟᱲᱦᱟᱣ ᱠᱟᱱᱟ, ᱚᱱᱟ ᱛᱮᱜᱮ ᱚᱞᱚᱜ ᱢᱟᱭ, ᱪᱮᱫ ᱦᱚᱸ ᱵᱟᱝ ᱠᱟᱱᱟ᱾ ᱟᱫᱚ ᱟᱡ ᱮ ᱢᱮᱱᱮᱜᱼᱟ, ᱟᱞᱮ ᱫᱚ ᱚᱱᱟ ᱛᱮᱜᱮ ᱞᱮ ᱯᱟᱲᱦᱟᱣ ᱠᱟᱱᱟ, ᱚᱱᱟ ᱛᱮᱜᱮ ᱞᱮ ᱪᱤᱠᱟᱹ ᱟᱠᱟᱱᱟ, ᱚᱱᱟ ᱢᱮᱱᱛᱮ ᱟᱞᱮ ᱫᱚ ᱚᱱᱟ ᱜᱮ, ᱚᱱᱟ ᱛᱮᱫᱚ ᱵᱟᱝ ᱪᱤᱱᱦᱟᱹᱜ ᱠᱟᱱᱟ, ᱵᱟᱭ ᱯᱩᱥᱴᱟᱹᱜ ᱠᱟᱱᱟ, ᱡᱟᱦᱟᱸ ᱫᱚ ᱟᱵᱚᱣᱟᱜ ᱚᱞᱪᱤᱠᱤ, ᱱᱚᱣᱟ ᱠᱟᱛᱷᱟ ᱢᱮᱱ ᱠᱮᱜᱼᱟ ᱱᱩᱭ ᱢᱟᱨᱟᱝ ᱟᱭᱳ ᱫᱚ᱾ ᱛᱚᱵᱮ ᱟᱯᱮ ᱩᱭᱦᱟᱹᱨ ᱛᱟᱵᱚᱱ ᱯᱮ, ᱟᱹᱰᱤ ᱟᱭᱢᱟ ᱦᱚᱲ ᱟᱠᱚ ᱟᱹᱛᱩ ᱨᱮᱱ ᱠᱚ ᱞᱟᱹᱭᱟ, ᱟᱹᱰᱤ ᱟᱭᱢᱟ ᱦᱚᱲ ᱟᱠᱚ ᱟᱹᱛᱩ ᱨᱮᱱ ᱱᱚᱣᱟ ᱠᱟᱛᱷᱟ ᱠᱚ ᱞᱟᱹᱭᱟ, ᱟᱡ ᱡᱚᱠᱷᱚᱱ ᱦᱩᱰᱤᱧ ᱦᱩᱰᱤᱧᱮ ᱛᱟᱦᱮᱸ ᱠᱟᱱᱟ, ᱪᱟᱪᱚ ᱦᱚᱸ ᱵᱟᱭ ᱪᱟᱪᱚ ᱟᱠᱟᱱᱟ, ᱠᱟᱰᱟ ᱵᱟᱲᱟᱭ ᱠᱟᱱ ᱛᱟᱦᱮᱸᱫ, ᱪᱟᱦᱮ ᱠᱟᱰᱟ ᱵᱟᱲᱟ ᱠᱷᱚᱱ ᱟᱨᱦᱚᱸ ᱦᱩᱰᱤᱧᱮ ᱛᱟᱦᱮᱸ ᱠᱟᱱᱟ, ᱩᱱ ᱡᱚᱦᱚᱜ ᱫᱚ ᱟᱡ ᱟᱭᱳ ᱵᱟᱵᱟ ᱫᱚ ᱟᱹᱰᱤ ᱡᱳᱨ ᱠᱩᱧᱡᱩᱥ ᱠᱤᱱ ᱛᱟᱦᱮᱸ ᱠᱟᱱᱟ᱾ ᱵᱟᱲᱟᱭᱟᱯᱮ, ᱟᱡ ᱟᱭᱳ ᱵᱟᱵᱟ ᱫᱚ ᱟᱹᱰᱤ ᱡᱳᱨ ᱠᱩᱧᱡᱩᱥ ᱠᱤᱱ ᱛᱟᱦᱮᱸ ᱠᱟᱱᱟ ᱛᱟᱦᱮᱸᱫ᱾ ᱦᱟᱴ ᱠᱷᱚᱱ ᱫᱚ ᱞᱟᱹᱰᱩ ᱠᱚᱫᱚ ᱵᱟᱹᱠᱤᱱ ᱟᱹᱜᱩᱣᱟᱭᱟ᱾ ᱦᱩᱰᱤᱧ ᱦᱩᱰᱤᱧ ᱡᱚᱦᱚᱜ ᱞᱟᱹᱰᱩ ᱠᱚᱫᱚ ᱱᱟᱥᱮᱱᱟᱜ ᱵᱟᱹᱠᱤᱱ ᱟᱹᱜᱩᱣᱟᱭᱟ᱾ ᱟᱡ ᱫᱚ ᱚᱱᱟ ᱠᱟᱴ ᱨᱮᱱᱟᱜ ᱞᱟᱹᱰᱩ ᱵᱮᱱᱟᱣ ᱠᱟᱛᱮ ᱜᱮ, ᱚᱱᱟ ᱡᱟᱦᱟᱸ ᱠᱟᱴ ᱨᱮᱱᱟᱜ ᱞᱟᱹᱰᱩ ᱧᱟᱢᱚᱜᱼᱟ ᱥᱮ, ᱱᱚᱝᱠᱟ ᱛᱟᱞᱟᱨᱮ ᱥᱟᱥᱟᱵᱟᱜ ᱛᱟᱦᱮᱱᱟ, ᱦᱟᱱᱛᱮ ᱱᱟᱛᱮ ᱰᱷᱟᱹᱢᱯᱩ ᱛᱟᱦᱮᱱᱟ, ᱥᱟᱵ ᱞᱮᱠᱷᱟᱱ ᱯᱚᱦᱟᱜ ᱵᱟᱲᱟᱭᱟᱠᱚ ᱜᱤᱫᱽᱨᱟᱹ ᱡᱚᱦᱚᱜ᱾ ᱢᱮᱱᱠᱷᱟᱱ ᱚᱱᱟ ᱛᱮᱜᱮ ᱱᱩᱭ ᱫᱚᱠᱤᱱ ᱵᱷᱩᱞᱟᱹᱣᱮ ᱛᱟᱦᱮᱸᱫ, ᱱᱩᱭ ᱢᱟᱨᱟᱝ ᱟᱭᱳ ᱫᱚ, ᱟᱡ ᱦᱩᱰᱤᱧ ᱡᱚᱦᱚᱜ ᱫᱚ᱾ ᱛᱚᱵᱮ ᱱᱩᱭ ᱢᱟᱨᱟᱝ ᱟᱭᱳ ᱪᱮᱫᱟᱜ ᱮ ᱴᱷᱤᱠᱟᱹ ᱫᱟᱲᱮᱭᱟᱜ ᱠᱟᱱᱟ ᱱᱤᱛᱚᱜ ᱫᱚ ᱦᱟᱱᱟ ᱟᱴᱟ ᱨᱮᱱᱟᱜ, ᱵᱮᱥᱚᱱ ᱨᱮᱱᱟᱜ, ᱢᱚᱭᱫᱟ ᱨᱮᱱᱟᱜ, ᱦᱟᱱᱟ ᱱᱟᱣᱟ ᱜᱳᱞ ᱜᱩᱞᱟᱹ, ᱟᱹᱞᱩ ᱪᱚᱯ, ᱯᱮᱸᱭᱟᱡᱤ ᱟᱨ ᱥᱟᱢᱳᱥᱟ, ᱪᱮᱫ ᱠᱚᱪᱚ ᱵᱟᱞᱩᱥᱟ, ᱚᱱᱟ ᱠᱚ ᱡᱚᱢ ᱢᱟ ᱵᱟᱭ ᱡᱚᱢ ᱟᱠᱟᱫ ᱜᱤᱫᱽᱨᱟᱹ ᱡᱚᱦᱚᱜ ᱢᱟ, ᱚᱱᱟ ᱠᱟᱴ ᱨᱮᱱᱟᱜ ᱜᱮ ᱡᱚᱢ ᱟᱹᱜᱩ ᱟᱠᱟᱫ᱾ ᱢᱮᱱᱠᱷᱟᱱ ᱱᱩᱭ ᱢᱟᱨᱟᱝ ᱟᱭᱳ ᱫᱚ ᱠᱟᱴ ᱨᱮᱱᱟᱜ ᱱᱤᱛᱚᱜ ᱫᱚ ᱵᱟᱭ ᱡᱚᱡᱚᱢ ᱠᱟᱱᱟ᱾ ᱱᱤᱛᱚᱜ ᱫᱚ ᱜᱳᱞ ᱜᱩᱞᱟᱹ, ᱟᱹᱞᱩ ᱪᱚᱯ, ᱯᱮᱸᱭᱟᱡᱤ, ᱢᱤᱴᱷᱟ ᱡᱤᱱᱤᱥ, ᱡᱟᱦᱟᱱᱟᱜ ᱵᱟᱞᱩᱥᱟ, ᱪᱮᱫ ᱠᱚᱪᱚ ᱦᱟᱱᱟ ᱱᱟᱣᱟ, ᱥᱟᱢᱳᱥᱟ, ᱚᱱᱠᱟᱱᱟᱜ ᱠᱚ ᱡᱚᱢᱮᱜᱼᱟ᱾ ᱢᱮᱱᱠᱷᱟᱱ ᱱᱩᱭ ᱢᱟᱨᱟᱝ ᱟᱭᱳ ᱚᱱᱟ ᱥᱮᱫᱟᱭᱟᱜ ᱡᱚᱢ ᱞᱟᱹᱠᱛᱤ ᱫᱚᱨᱠᱟᱨ ᱠᱟᱱᱟ ᱪᱮ ᱵᱟᱝᱟ? ᱱᱤᱛᱚᱜ ᱢᱟ ᱦᱟᱱᱮ ᱮᱴᱟᱜᱟᱜ ᱠᱚ ᱡᱚᱡᱚᱢ ᱠᱟᱱ ᱫᱚ ᱠᱟᱴ ᱨᱮᱱᱟᱜ ᱵᱟᱹᱜᱤ ᱠᱟᱛᱮ᱾ ᱟᱫᱚ ᱱᱩᱭ ᱢᱟᱨᱟᱝ ᱟᱭᱳ ᱫᱚ ᱠᱟᱴ ᱨᱮᱱᱟᱜ ᱡᱚᱢ ᱜᱮ ᱵᱷᱟᱹᱜᱤ ᱠᱟᱱᱟ, ᱟᱨ ᱚᱱᱟᱜᱮ ᱞᱟᱹᱠᱛᱤ ᱠᱟᱱᱟ ᱢᱟᱨᱟᱝ ᱟᱭᱳᱣᱟᱜ ᱡᱚᱢ ᱫᱚ᱾ ᱛᱚᱵᱮ ᱢᱟᱨᱟᱝ ᱟᱭᱳ, ᱟᱢ ᱫᱚ ᱱᱚᱣᱟ ᱜᱤᱧ ᱢᱮᱛᱟᱢᱟ, ᱟᱵᱚ ᱛᱟᱞᱟᱨᱮ ᱟᱹᱰᱤ ᱞᱮᱠᱟᱱ ᱦᱚᱲ ᱢᱮᱱᱟᱜ ᱟᱠᱟᱫ ᱠᱚᱣᱟ᱾ ᱛᱮᱦᱮᱧ ᱢᱤᱫᱴᱟᱝ ᱯᱚᱨᱤᱵᱟᱨ ᱨᱮ, ᱢᱤᱫᱴᱟᱝ ᱜᱷᱟᱨᱚᱸᱡᱽ ᱨᱮ, ᱢᱤᱫᱴᱟᱝ ᱥᱚᱝᱥᱟᱨ ᱨᱮ ᱚᱠᱚᱭ ᱫᱚᱭ ᱡᱚᱢᱟ ᱥᱤᱢ ᱡᱤᱞ ᱜᱮ, ᱚᱠᱚᱭ ᱡᱚᱢᱟ ᱠᱷᱟᱹᱞᱤ ᱥᱤᱢ ᱡᱤᱞ ᱜᱮ, ᱚᱠᱚᱭ ᱪᱚᱭ ᱢᱮᱱᱟ ᱤᱧ ᱫᱚ ᱵᱷᱤᱰᱤ ᱡᱤᱞ ᱜᱮ, ᱚᱠᱚᱭ ᱪᱚ ᱢᱮᱱᱟ ᱢᱮᱨᱚᱢ ᱡᱤᱞ ᱜᱮ, ᱚᱠᱚᱭ ᱪᱚᱭ ᱢᱮᱱᱟ ᱥᱩᱠᱨᱤ ᱡᱤᱞ ᱜᱮ᱾ ᱱᱚᱝᱠᱟ ᱜᱮ ᱟᱹᱰᱤ ᱟᱭᱢᱟ ᱡᱚᱢ ᱦᱚᱲ ᱢᱮᱱᱟᱜ ᱟᱠᱟᱫ ᱠᱚᱣᱟ ᱢᱤᱫᱴᱟᱝ ᱯᱚᱨᱤᱵᱟᱨ ᱨᱮ᱾ ᱢᱮᱱᱠᱷᱟᱱ ᱩᱱᱠᱩ ᱪᱮᱫᱟᱜ ᱵᱟᱠᱚ ᱢᱮᱱᱮᱜᱼᱟ, ᱟᱵᱚ ᱚᱲᱟᱜ ᱠᱷᱚᱱ ᱫᱚ, ᱟᱵᱚ ᱚᱲᱟᱜ ᱵᱷᱤᱛᱤᱨ ᱨᱮ ᱡᱟᱦᱟᱸᱭ ᱥᱤᱢ ᱡᱤᱞᱮ ᱡᱚᱢᱟ, ᱩᱱᱤ ᱜᱮ ᱛᱟᱦᱮᱱ ᱢᱟᱭ, ᱟᱨ ᱵᱟᱫ ᱵᱟᱹᱠᱤ ᱮᱴᱟᱜ ᱡᱤᱞ ᱡᱚᱢ ᱠᱚᱫᱚ ᱚᱰᱚᱠᱚᱜ ᱯᱮ, ᱱᱚᱣᱟ ᱪᱮᱫᱟᱜ ᱵᱟᱠᱚ ᱢᱮᱱᱮᱜᱼᱟ? ᱟᱵᱚ ᱠᱚ ᱛᱟᱞᱟᱨᱮ ᱡᱟᱦᱟᱸ ᱞᱮᱠᱟᱨᱮ ᱡᱩᱢᱤᱫ ᱟᱨ ᱥᱟᱢᱴᱟᱣ ᱛᱟᱦᱮᱸ ᱞᱮᱱ ᱜᱮ ᱵᱩᱜᱤ ᱟᱨ ᱵᱷᱟᱹᱜᱤᱭᱟ᱾ ᱛᱮᱦᱮᱧ ᱫᱚ ᱟᱵᱚ ᱨᱟᱹᱥᱠᱟᱹ ᱨᱮᱱᱟᱜ ᱠᱟᱛᱷᱟ ᱠᱟᱱᱟ ᱦᱩᱱᱟᱹᱝ, ᱟᱵᱚᱣᱟᱜ ᱛᱮ ᱡᱚᱠᱷᱚᱱ ᱚᱞᱚᱜ ᱟᱵᱚ, ᱪᱟᱹᱠᱨᱤ ᱱᱚᱠᱨᱤᱭᱟᱵᱚ, ᱟᱵᱚᱣᱟᱜ ᱚᱞ ᱛᱮ ᱡᱩᱫᱤ ᱟᱵᱚᱣᱟᱜ ᱨᱟᱡᱽ ᱟᱹᱨᱤ ᱵᱚ ᱪᱟᱹᱞᱩᱭᱟ, ᱛᱤᱱᱟᱹᱜ ᱜᱚᱨᱵ ᱨᱮᱱᱟᱜ ᱠᱟᱛᱷᱟ, ᱛᱤᱱᱟᱹᱜ ᱨᱟᱹᱥᱠᱟᱹ ᱨᱮᱱᱟᱜ ᱠᱟᱛᱷᱟ, ᱨᱟᱹᱥᱠᱟᱹ ᱛᱮ ᱪᱮᱦᱮᱞ ᱪᱮᱯᱮᱞ ᱢᱚᱱᱮ ᱡᱤᱣᱤ᱾ ᱢᱮᱱᱠᱷᱟᱱ ᱱᱩᱭ ᱫᱚ ᱫᱮᱵᱽᱱᱟᱜᱚᱨᱤ ᱞᱤᱯᱤ ᱨᱮᱜᱮ ᱦᱟᱣᱟ ᱦᱩᱭ᱾ ᱛᱚᱵᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ, ᱛᱮᱦᱮᱧ ᱫᱚ ᱟᱵᱚᱣᱟᱜ ᱚᱞ ᱛᱮ, ᱟᱵᱚᱣᱟᱜ ᱟᱲᱟᱝ ᱛᱮ, ᱡᱚᱠᱷᱚᱱ ᱟᱭᱳ ᱟᱲᱟᱝ ᱥᱮᱯᱮᱧ ᱚᱠᱛᱚ ᱠᱷᱚᱱ ᱚᱱᱟ ᱟᱲᱟᱝ ᱜᱮᱢ ᱟᱸᱡᱚᱢ ᱠᱟᱜᱼᱟ, ᱟᱭᱳ ᱵᱟᱵᱟ, ᱟᱭᱳ ᱵᱟᱵᱟ, ᱚᱸᱰᱮ ᱠᱷᱚᱱ ᱜᱮᱵᱚ ᱪᱮᱫ ᱠᱟᱜᱼᱟ᱾ ᱢᱮᱱᱠᱷᱟᱱ ᱛᱮᱦᱮᱧ ᱟᱭᱳ ᱟᱲᱟᱝ, ᱟᱵᱚᱣᱟᱜ ᱡᱟᱱᱟᱢ ᱟᱲᱟᱝ ᱮ ᱦᱤᱨᱠᱟᱹᱣᱟᱜ ᱠᱟᱱᱟ᱾ ᱱᱩᱭ ᱢᱟᱨᱟᱜ ᱟᱭᱳ ᱫᱚ ᱚᱠᱟ ᱞᱮᱠᱟᱱ ᱠᱟᱹᱬᱤ ᱦᱚᱲ ᱠᱟᱱᱟᱭ ᱵᱷᱟᱞᱟ? ᱛᱮᱦᱮᱧ ᱫᱚ ᱧᱮᱞᱚᱜ ᱠᱟᱱᱟ ᱯᱟᱣᱟᱨ ᱪᱚᱥᱢᱟ ᱞᱮᱠᱟᱱᱟᱜ ᱮ ᱦᱚᱨᱚᱜ ᱟᱠᱟᱜᱼᱟ, ᱢᱮᱱᱠᱷᱟᱱ ᱯᱟᱣᱟᱨ ᱪᱚᱥᱢᱟ ᱫᱚ ᱵᱟᱝ ᱠᱟᱱᱟ, ᱱᱚᱣᱟ ᱫᱚ ᱯᱩᱨᱟᱹ ᱯᱷᱟᱞᱛᱩ ᱰᱩᱯᱞᱤᱠᱮᱴ ᱪᱚᱥᱢᱟ ᱠᱟᱱᱟ᱾ ᱱᱚᱣᱟ ᱫᱚ ᱥᱴᱟᱭᱤᱞ ᱞᱟᱹᱜᱤᱫ ᱮ ᱦᱚᱨᱚᱜ ᱟᱠᱟᱫᱼᱟ, ᱥᱴᱟᱭᱤᱞ᱾ ᱯᱟᱣᱟᱨ ᱪᱚᱥᱢᱟ ᱡᱩᱫᱤ ᱦᱚᱨᱚᱜ ᱠᱟᱜᱼᱟᱭ ᱥᱮ, ᱟᱵᱚ ᱡᱟᱦᱟᱸ ᱵᱟᱵᱚ ᱧᱮᱧᱟᱢᱟ, ᱚᱱᱟ ᱠᱚ ᱯᱩᱨᱟᱹ ᱥᱯᱚᱥᱴ, ᱯᱩᱨᱟᱹ ᱴᱷᱟᱹᱣᱠᱟᱹ ᱧᱮᱧᱟᱢᱟ᱾ ᱢᱮᱱᱠᱷᱟᱱ ᱱᱩᱭ ᱠᱟᱹᱬᱤ ᱢᱟᱨᱟᱜ ᱟᱭᱳ ᱫᱚ ᱢᱮᱫ ᱫᱚ ᱛᱟᱭ ᱵᱟᱭ ᱞᱟᱥᱴᱤᱝᱟ, ᱢᱮᱫ ᱫᱚ ᱛᱟᱭ ᱵᱟᱭ ᱞᱟᱥᱴᱤᱝᱟ᱾ ᱱᱩᱭ ᱫᱟᱹᱛᱨᱤ ᱨᱟᱯᱟᱜ, ᱱᱩᱭ ᱫᱟᱹᱛᱨᱤ ᱨᱟᱯᱟᱜ, ᱟᱢ ᱫᱚᱧ ᱢᱮᱛᱟᱢ ᱠᱟᱱᱟ ᱢᱟᱨᱟᱜ ᱟᱭᱳ, ᱰᱟᱴᱟ ᱛᱟᱢ ᱵᱚᱫᱚᱞ ᱢᱮ, ᱟᱨ ᱵᱟᱠᱷᱟᱱ ᱠᱚᱲᱟ ᱠᱚᱫᱚ ᱠᱚ ᱥᱟᱦᱟ ᱡᱚᱝᱟ, ᱯᱟᱹᱪᱷᱞᱟᱹᱜ ᱟᱠᱚ᱾ ᱠᱚᱲᱟ ᱠᱚᱫᱚ ᱠᱚ ᱯᱟᱹᱪᱷᱞᱟᱹᱜᱼᱟ ᱟᱢ ᱧᱮᱞᱛᱮ, ᱟᱢᱟᱜ ᱰᱟᱴᱟ ᱧᱮᱞᱛᱮ᱾ ᱛᱚᱵᱮ ᱢᱟᱨᱟᱜ ᱟᱭᱳ, ᱱᱚᱣᱟ ᱯᱟᱹᱪᱷᱞᱟᱹ ᱨᱮᱱᱟᱜ ᱠᱟᱛᱷᱟ ᱫᱚ ᱱᱚᱣᱟ ᱠᱷᱟᱹᱛᱤᱨ ᱤᱧ ᱢᱮᱛᱟᱢ ᱠᱟᱱᱟ, ᱠᱚᱲᱟ ᱠᱚ ᱪᱮᱫᱟᱜ ᱠᱚ ᱯᱟᱹᱪᱷᱞᱟᱹᱜᱼᱟ, ᱱᱚᱣᱟ ᱠᱟᱛᱷᱟ ᱠᱷᱟᱹᱛᱤᱨ ᱤᱧ ᱢᱮᱛᱟᱢ ᱠᱟᱱᱟ, ᱡᱚᱠᱷᱚᱱ ᱟᱢ ᱫᱚ ᱟᱵᱚᱣᱟᱜ ᱚᱞ ᱪᱤᱠᱤ ᱞᱤᱯᱤ ᱠᱷᱚᱱ ᱯᱟᱹᱪᱷᱟᱹᱜᱚᱜ ᱠᱟᱱᱟᱢ, ᱯᱟᱹᱪᱷᱞᱟᱹᱜ ᱠᱟᱱᱟᱢ, ᱥᱟᱦᱟᱜ ᱠᱟᱱᱟᱢ, ᱚᱱᱟ ᱢᱮᱱᱛᱮ ᱜᱮ ᱱᱚᱣᱟ ᱫᱚᱧ ᱢᱮᱱ ᱠᱮᱜᱼᱟ, ᱟᱢᱟᱜ ᱰᱟᱴᱟ ᱵᱚᱫᱚᱞ ᱛᱟᱢ, ᱟᱢᱟᱜ ᱰᱟᱴᱟ ᱡᱩᱫᱤ ᱪᱮᱦᱨᱟ ᱮᱢ ᱞᱟᱜᱟᱣᱟ, ᱮᱱᱠᱷᱟᱱ ᱠᱚᱲᱟ ᱠᱚᱠᱚ ᱞᱟᱹᱭᱤᱱ ᱠᱚᱜᱼᱟ᱾ ᱛᱚᱵᱮ ᱤᱨᱤ ᱢᱟᱨᱟᱜ ᱟᱭᱳ, ᱟᱯᱮ ᱡᱟᱦᱟᱸ ᱛᱤᱱᱟᱹᱜ ᱯᱮ ᱩᱭᱦᱟᱹᱨ ᱟᱠᱟᱜᱼᱟ, ᱡᱟᱦᱟᱸ ᱛᱤᱱᱟᱹᱜ ᱯᱮ ᱪᱤᱱᱛᱟᱹ ᱟᱠᱟᱜᱼᱟ, ᱡᱟᱦᱟᱸ ᱛᱤᱱᱟᱹᱜ ᱯᱮ ᱠᱚᱭᱚᱜ ᱟᱠᱟᱜᱼᱟ, ᱟᱯᱮᱭᱟᱜ ᱪᱤᱱᱛᱟᱹ ᱠᱷᱟᱴᱚ ᱜᱮᱭᱟ, ᱟᱯᱮᱭᱟᱜ ᱩᱭᱦᱟᱹᱨ ᱟᱹᱫᱷᱩᱨ ᱜᱮᱭᱟ, ᱟᱯᱮᱭᱟᱜ ᱢᱮᱫ ᱫᱚ ᱵᱮᱠᱟᱨ ᱯᱷᱤᱡ ᱜᱮᱭᱟ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱩᱭ ᱢᱟᱨᱟᱜ ᱟᱭᱳ ᱱᱚᱝᱠᱟᱱ ᱠᱟᱛᱷᱟ ᱵᱚ ᱢᱮᱛᱟᱭᱟ, ᱯᱷᱳᱱ ᱱᱚᱢᱵᱚᱨ ᱛᱟᱦᱮᱱ ᱠᱷᱟᱱ 12ᱭ ᱵᱟᱡᱟᱣ ᱜᱚᱫᱚᱜᱼᱟ᱾ ᱟᱫᱚ ᱢᱟ, ᱱᱩᱭ ᱢᱟᱨᱟᱜ ᱟᱭᱳᱣᱟᱜ ᱯᱷᱳᱱ ᱱᱚᱢᱵᱚᱨ ᱠᱚ ᱢᱮᱱᱟᱜ ᱟᱠᱟᱫ ᱠᱷᱟᱱ ᱫᱮ ᱮᱢᱚᱜ ᱛᱟᱵᱚᱱ ᱯᱮ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱜᱚᱢᱠᱮ ᱠᱚ, ᱢᱟᱨᱟᱜ ᱟᱭᱳ ᱢᱟ ᱟᱹᱰᱤ ᱪᱮᱫ ᱠᱚᱪᱚ ᱰᱷᱮᱠᱟᱨᱮᱫ ᱵᱚᱱᱟ᱾ ᱛᱚ ᱢᱟᱨᱟᱢᱵᱟ ᱟᱨᱦᱚᱸ ᱱᱚᱛᱮ ᱨᱮ ᱢᱮᱱᱟᱜ ᱟᱠᱟᱫᱮ ᱜᱮᱭᱟ᱾ ᱢᱟᱨᱟᱢᱵᱟ ᱪᱮᱫ ᱠᱚᱪᱚ ᱢᱮᱱᱮᱜᱼᱟ᱾ ᱢᱟᱨᱟᱢᱵᱟ ᱛᱟᱠᱚ ᱚᱲᱟᱜ ᱨᱮ ᱤᱧ ᱪᱟᱞᱟᱣ ᱞᱮᱱ ᱛᱟᱦᱮᱸᱧ ᱢᱤᱫ ᱫᱷᱟᱣ, ᱠᱩᱢᱵᱽᱲᱩ ᱛᱮ ᱢᱮᱨᱚᱢ ᱠᱚ ᱟᱹᱜᱩ ᱞᱮᱫᱮᱭᱟ, ᱠᱩᱢᱵᱽᱲᱩ ᱛᱮ ᱢᱮᱨᱚᱢ ᱠᱚ ᱟᱹᱜᱩ ᱞᱮᱫᱮᱭᱟ, ᱩᱱᱤ ᱫᱚᱠᱚ ᱠᱩᱴᱟᱹᱢ ᱜᱚᱫ ᱟᱠᱟᱫᱮᱭᱟ᱾ ᱠᱩᱴᱟᱹᱢ ᱜᱚᱫ, ᱜᱚᱡ ᱠᱟᱛᱮ ᱠᱩᱫᱷᱟᱹ ᱠᱩᱫᱷᱟᱹ ᱡᱤᱞ ᱠᱚ ᱦᱟᱹᱴᱤᱧᱮᱫ ᱛᱟᱦᱮᱸᱫ᱾ ᱠᱩᱫᱷᱟᱹ ᱠᱩᱫᱷᱟᱹ ᱡᱤᱞ ᱦᱟᱹᱴᱤᱧ ᱵᱤᱫᱟᱹᱞ ᱨᱮ ᱤᱧᱤᱧ ᱥᱮᱴᱮᱨ ᱟᱠᱟᱱᱟ᱾ ᱟᱫᱚ ᱢᱤᱛᱟᱹᱧ ᱠᱟᱱᱟ, "ᱮ ᱜᱩᱝᱜᱩ, ᱱᱚᱣᱟ ᱡᱤᱞ ᱤᱫᱤ ᱛᱚᱨᱟᱭ ᱢᱮ᱾" ᱟᱫᱚ ᱡᱤᱞ ᱵᱟᱹᱧ ᱟᱹᱜᱩᱭᱮᱫᱼᱟ᱾ ᱟᱫᱚ ᱚᱱᱟ ᱨᱟᱹᱜᱤ ᱛᱮᱜᱮ ᱢᱮᱱᱮᱫᱼᱟ, "ᱪᱮᱫᱟᱜ ᱵᱟᱯᱮ ᱮᱠᱥᱮᱯᱴ ᱞᱮᱫᱼᱟ? ᱪᱮᱫᱟᱜ ᱵᱟᱯᱮ ᱮᱠᱥᱮᱯᱴ ᱞᱮᱫᱼᱟ? ᱤᱧ ᱮᱢᱚᱜ ᱡᱚᱦᱚᱜ ᱚᱠᱟᱨᱮᱢ ᱛᱟᱦᱮᱸ ᱠᱟᱱᱟ?" ᱱᱚᱣᱟ ᱠᱟᱛᱷᱟ ᱜᱮ ᱱᱩᱭ ᱢᱟᱨᱟᱝᱵᱟ ᱦᱚᱸᱭ ᱢᱮᱱᱮᱫᱼᱟ᱾ ᱛᱚᱵᱮ ᱢᱟᱥᱮ ᱢᱟᱨᱟᱝᱵᱟ, ᱟᱢ ᱪᱮᱫ ᱮᱢ ᱨᱟᱹᱜᱤ ᱠᱟᱱᱟ? ᱱᱚᱣᱟ ᱥᱟᱨᱮᱡ ᱦᱟᱺᱰᱤ ᱧᱩ ᱠᱟᱛᱮ ᱩᱱᱟᱹᱜ ᱮᱢ ᱵᱩᱞ ᱮᱱᱟ? ᱱᱚᱣᱟ ᱯᱟᱨᱟᱵᱽ ᱫᱚᱥᱟᱨ ᱨᱮ ᱦᱮᱡ ᱠᱟᱛᱮ ᱱᱩᱱᱟᱹᱜ ᱮᱢ ᱠᱟᱞᱠᱟᱞᱚᱜ ᱠᱟᱱᱟ ᱟᱞᱮ ᱚᱲᱟᱜ ᱨᱮ? ᱦᱮᱸ, ᱱᱩᱠᱩ ᱧᱮᱧᱮᱞ ᱠᱚᱦᱚᱸ ᱠᱚ ᱛᱤᱱᱟᱹᱜ ᱪᱚᱠᱚ ᱦᱚᱨᱚᱵᱚᱨᱚᱜ ᱠᱟᱱᱟ ᱟᱢᱟᱜ ᱠᱟᱞᱠᱟᱞᱟᱣ ᱟᱸᱡᱚᱢ ᱞᱟᱹᱜᱤᱫ ᱛᱮ᱾ ᱟᱫᱚ ᱢᱟᱥᱮ, ᱱᱩᱭ ᱢᱟᱨᱟᱝᱵᱟ ᱫᱚ ᱥᱟᱨᱮᱡ ᱯᱤᱴᱷᱟᱹ ᱞᱮᱴᱚ ᱦᱚᱸᱞᱮ ᱮᱢ ᱟᱠᱟᱫ ᱜᱮᱭᱟ, ᱥᱟᱨᱮᱡ ᱡᱤᱞ ᱞᱮᱴᱚ ᱦᱚᱸᱞᱮ ᱮᱢ ᱟᱠᱟᱫᱮᱭᱟ, ᱥᱚ ᱥᱚ ᱫᱷᱟᱨᱟ ᱠᱟᱱᱟ, ᱚᱱᱟ ᱢᱟ ᱡᱚᱢ ᱠᱮᱫ ᱜᱮᱭᱟ᱾ ᱛᱚᱵᱮ ᱥᱟᱨᱮᱡ ᱵᱚᱸᱜᱟ ᱥᱟᱨᱮᱡ ᱪᱚᱰᱚᱨ ᱦᱟᱺᱰᱤ ᱦᱚᱸ, ᱪᱚᱰᱚᱨ ᱥᱟᱨᱮᱡ ᱦᱟᱺᱰᱤ ᱦᱚᱸ ᱥᱟᱨᱮᱡ ᱞᱮᱱᱟ ᱛᱤᱱᱟᱹᱜ ᱜᱟᱱ, ᱚᱱᱟ ᱦᱚᱸᱠᱚ ᱮᱢᱟᱫᱮᱭᱟ ᱵᱮᱪᱟᱨᱟ᱾ ᱮᱢᱟᱫᱮ ᱠᱷᱟᱱ ᱠᱚ ᱱᱩᱭ ᱫᱚ ᱥᱚᱸᱜᱮ ᱵᱩᱞ ᱮᱱᱟᱭ᱾ ᱪᱟᱨᱮᱡ ᱞᱟᱛᱟᱨ ᱜᱮᱞᱮ ᱮᱢ ᱟᱠᱟᱫᱮᱭᱟ, ᱪᱟᱨᱮᱡ ᱞᱟᱛᱟᱨ ᱮᱢ ᱠᱟᱛᱮ ᱦᱚᱸ ᱱᱩᱭ ᱫᱚ ᱵᱩᱞ ᱩᱛᱟᱹᱨ ᱟᱠᱟᱱᱟ᱾ ᱟᱫᱚ ᱱᱩᱭ ᱢᱟᱨᱟᱝᱵᱟ ᱵᱩᱞ ᱠᱟᱛᱮ ᱚᱱᱟ ᱢᱮᱨᱚᱢ ᱡᱤᱞ ᱠᱷᱟᱹᱛᱤᱨ ᱜᱮ ᱨᱟᱹᱜᱤᱜ ᱠᱟᱱᱟᱭ, ᱢᱮᱱᱮᱫᱼᱟ, "ᱪᱮᱫᱟᱜ ᱵᱟᱢ ᱮᱠᱥᱮᱯᱴ ᱞᱮᱜᱼᱟ?" ᱟᱫᱚ ᱢᱟᱥᱮ ᱱᱩᱭ ᱢᱟᱨᱟᱝᱵᱟ ᱢᱚᱪᱟ ᱠᱷᱚᱱ ᱜᱮ ᱟᱸᱡᱚᱢ ᱟᱵᱚ, ᱪᱮᱫ ᱵᱟᱹᱧ ᱮᱠᱥᱮᱯᱴ ᱮᱜᱼᱟ, ᱪᱮᱫ ᱵᱟᱵᱚ ᱮᱠᱥᱮᱯᱴ ᱮᱜᱼᱟ᱾ ᱟᱫᱚ ᱢᱟᱥᱮ ᱢᱟᱨᱟᱝᱵᱟ, ᱡᱟᱹᱥᱛᱤ ᱟᱞᱚᱢ ᱵᱤᱞᱚᱢᱟ, ᱯᱩᱨᱟᱹ ᱮᱢ ᱜᱚᱫ ᱠᱟᱜ ᱢᱮᱥᱮ ᱫᱷᱟᱲᱟ ᱫᱷᱟᱲ᱾ ᱥᱟᱫᱷᱩ ᱨᱟᱢᱪᱟᱸᱫᱽ ᱩᱱᱤᱭᱟᱜ ᱥᱠᱨᱤᱯᱴ ᱮ ᱵᱮᱱᱟᱣ ᱞᱮᱫᱟ, ᱠᱩᱪ ᱠᱩᱪ ᱵᱟᱝ ᱥᱩᱫᱷᱛᱟ ᱵᱟᱝ ᱠᱷᱟᱹᱛᱤᱨ ᱛᱮ ᱩᱱᱤᱭᱟᱜ ᱦᱚᱸ ᱵᱟᱠᱚ ᱮᱠᱥᱮᱯᱴ ᱞᱮᱫ ᱛᱟᱭᱟ᱾ ᱩᱱ ᱥᱚᱢᱚᱭ ᱚᱠᱟ ᱨᱮᱯᱮ ᱛᱟᱦᱮᱸ ᱠᱟᱱᱟ ᱟᱯᱮ ᱫᱚ? ᱪᱮᱫᱟᱜ ᱵᱟᱯᱮ ᱮᱠᱥᱮᱯᱴ ᱞᱮᱫᱟ ᱚᱱᱟ ᱡᱤᱱᱤᱥ? ᱪᱮᱫᱟᱜ ᱵᱟᱯᱮ ᱥᱚᱢᱚᱨᱛᱷᱚᱱ ᱞᱮᱫᱟ? ᱟᱪᱪᱷᱟ, ᱟᱪᱪᱷᱟ, ᱟᱪᱪᱷᱟ᱾ ᱮ ᱢᱟᱨᱟᱝᱵᱟ, ᱩᱱ ᱡᱚᱦᱚᱜ ᱫᱚ ᱟᱯᱮ ᱚᱲᱟᱜ ᱨᱮᱜᱮ ᱞᱮ ᱛᱟᱦᱮᱸ ᱞᱮᱱᱟ᱾ ᱟᱢ ᱫᱚ ᱢᱮᱱᱮᱫᱼᱟ ᱚᱠᱟ ᱨᱮᱯᱮ ᱛᱟᱦᱮᱸ ᱠᱟᱱᱟ, ᱚᱠᱟ ᱨᱮᱯᱮ ᱛᱟᱦᱮᱸ ᱞᱮᱱᱟ? ᱢᱟᱨᱟᱝᱵᱟ, ᱟᱯᱮ ᱚᱲᱟᱜ ᱨᱮᱜᱮᱧ ᱛᱟᱦᱮᱸ ᱠᱟᱱ᱾ ᱟᱨ ᱦᱚᱲ ᱠᱚᱫᱚ ᱚᱠᱟ ᱨᱮᱠᱚ ᱛᱟᱦᱮᱸ ᱞᱮᱱᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱫᱚ ᱟᱯᱮ ᱚᱲᱟᱜ ᱨᱮᱜᱮᱧ ᱛᱟᱦᱮᱸ ᱠᱟᱱᱟ᱾ ᱩᱱ ᱡᱚᱦᱚᱜ ᱢᱮᱨᱚᱢ ᱡᱤᱞ ᱟᱹᱜᱩ ᱨᱮᱱᱟᱜ ᱠᱟᱛᱷᱟ ᱜᱮᱥᱮᱢ ᱢᱮᱱᱮᱫᱼᱟ? ᱩᱱ ᱡᱚᱦᱚᱜ ᱮᱠᱥᱮᱯᱴ ᱫᱚ ᱱᱚᱣᱟ ᱠᱷᱟᱹᱛᱤᱨ ᱵᱟᱹᱧ ᱮᱠᱥᱮᱯᱴ ᱞᱮᱜᱼᱟ, ᱪᱮᱫᱟᱜ ᱥᱮ ᱩᱱᱤ ᱫᱚ ᱠᱩᱢᱵᱽᱲᱩ ᱢᱮᱨᱚᱢ ᱡᱤᱞ ᱠᱟᱱ ᱫᱚ᱾ ᱠᱩᱢᱵᱽᱲᱩ ᱢᱮᱨᱚᱢ ᱡᱤᱞ ᱡᱩᱫᱤ ᱠᱩᱫᱷᱟᱹ ᱠᱩᱫᱷᱟᱹᱢ ᱤᱢᱟᱹᱧᱟ, ᱟᱢᱟᱢ ᱠᱩᱢᱵᱽᱲᱩ ᱠᱮᱫ ᱜᱮᱭᱟ, ᱤᱧ ᱡᱤᱞ ᱟᱹᱜᱩᱭᱤᱡ ᱦᱚᱸ ᱠᱩᱢᱵᱽᱲᱩ ᱨᱮᱢ ᱯᱷᱟᱥᱟᱣᱤᱧᱟ᱾ ᱚᱱᱟ ᱢᱮᱱᱛᱮ ᱜᱮ ᱤᱧ ᱫᱩᱧ ᱵᱟᱝᱟᱜ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱮᱠᱥᱮᱯᱴ ᱮᱫ ᱛᱟᱦᱮᱸᱫ᱾ ᱛᱚᱵᱮ ᱱᱩᱭ ᱢᱟᱨᱟᱝᱵᱟ ᱦᱟᱜ ᱠᱟᱛᱷᱟ ᱫᱚ ᱟᱸᱡᱚᱢ ᱠᱮᱫ ᱜᱮ ᱛᱟᱵᱚᱱᱟᱯᱮ, ᱪᱮᱫᱟᱜ ᱵᱟᱵᱚ ᱮᱠᱥᱮᱯᱴ ᱞᱮᱜᱼᱟ, ᱪᱮᱫᱟᱜ ᱵᱟᱵᱚ ᱮᱠᱥᱮᱯᱴ ᱞᱮᱜᱼᱟ? ᱛᱚᱵᱮ ᱠᱩᱢᱵᱽᱲᱩ ᱠᱟᱛᱷᱟ ᱫᱚ ᱪᱮᱫᱟᱜ ᱤᱧ ᱢᱮᱱ ᱠᱮᱜᱼᱟ? ᱠᱩᱢᱵᱽᱲᱩ ᱠᱟᱛᱷᱟ ᱫᱚ ᱱᱚᱣᱟ ᱠᱟᱛᱷᱟ ᱜᱤᱧ ᱢᱮᱱ ᱠᱮᱜᱼᱟ, ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ, ᱡᱟᱦᱟᱸ ᱫᱚ ᱟᱵᱚ ᱵᱚ ᱢᱮᱱᱮᱫ ᱡᱟᱱᱟᱢ ᱟᱲᱟᱝ, ᱟᱵᱚᱣᱟᱜ ᱯᱟᱹᱨᱥᱤ, ᱟᱵᱚᱣᱟᱜ ᱚᱞ ᱪᱤᱠᱤ, ᱚᱱᱟ ᱫᱚ ᱠᱩᱢᱵᱽᱲᱩ ᱢᱮᱱ ᱠᱟᱛᱮ ᱜᱮ ᱟᱡ ᱠᱚ ᱫᱚᱥᱮ ᱠᱟᱱᱟ ᱡᱮ ᱠᱩᱢᱵᱽᱲᱩ ᱟᱹᱜᱩ ᱟᱠᱟᱫ ᱟᱭ᱾ ᱚᱱᱟ ᱢᱮᱱ ᱛᱮᱜᱮ ᱱᱩᱭ ᱢᱟᱨᱟᱝᱵᱟ ᱦᱚᱸ ᱠᱩᱢᱵᱽᱲᱩᱧ ᱫᱚᱥ ᱠᱮᱫᱮᱭᱟ, ᱵᱟᱠᱷᱟᱱ ᱩᱱᱤ ᱢᱮᱨᱚᱢ ᱫᱚ ᱟᱠᱚᱭᱤᱡ ᱜᱮ ᱛᱟᱦᱮᱸ ᱠᱟᱱᱟᱭ, ᱟᱠᱚᱭᱤᱡ ᱜᱮ᱾ ᱚᱱᱟ ᱫᱚ ᱤᱨᱚᱜ ᱡᱚᱦᱚᱜ ᱠᱚ ᱠᱩᱴᱟᱹᱢ ᱞᱮᱫᱮ ᱛᱟᱦᱮᱸᱫ, ᱤᱨᱚᱜ ᱠᱟᱨ ᱛᱮᱠᱚ ᱠᱩᱴᱟᱹᱢ ᱞᱮᱫᱮ ᱛᱟᱦᱮᱸᱫ, ᱦᱟᱱᱮ ᱫᱤᱱ ᱠᱟᱞᱚᱢᱟᱜ ᱠᱟᱛᱷᱟ, ᱚᱱᱟ ᱠᱟᱛᱷᱟ ᱜᱮ ᱱᱩᱭ ᱢᱟᱨᱟᱝᱵᱟ ᱫᱚᱭ ᱢᱮᱱᱮᱜᱼᱟ᱾ ᱫᱤᱱ ᱠᱟᱞᱚᱢ ᱤᱨᱚᱜ ᱡᱚᱦᱚᱜ ᱠᱚ ᱠᱩᱴᱟᱹᱢ ᱞᱮᱫᱮᱭᱟ, ᱚᱱᱟ ᱡᱤᱞ ᱜᱮ ᱜᱩᱝᱜᱩ ᱢᱮᱱᱮᱜᱼᱟᱭ, ᱦᱮᱡ ᱟᱠᱟᱱᱟᱢ, ᱱᱟ ᱤᱫᱤ ᱠᱟᱜ ᱢᱮ᱾ ᱟᱫᱚ ᱵᱟᱹᱧ ᱮᱠᱥᱮᱯᱴ ᱞᱮᱜᱼᱟ, ᱵᱟᱹᱧ ᱮᱠᱥᱮᱯᱴ ᱞᱮᱜᱼᱟ᱾ ᱪᱮᱫᱟᱜ? ᱤᱨᱚᱜ ᱢᱟ ᱵᱟᱹᱧ ᱥᱚᱢᱚᱭᱚᱜᱼᱟ ᱛᱚ, ᱚᱱᱟ ᱛᱮᱜᱮ ᱱᱩᱭ ᱫᱚ ᱢᱟᱨᱟᱝᱵᱟ ᱠᱩᱢᱵᱽᱲᱩᱧ ᱫᱚᱥᱮ ᱠᱟᱱ ᱛᱟᱦᱮᱸᱫ᱾ ᱟᱵᱚᱭᱤᱡ ᱜᱩᱨᱩ ᱜᱚᱢᱠᱮ ᱱᱩᱠᱩ ᱵᱷᱟᱝ ᱠᱟᱲᱟ ᱠᱚᱜᱮ ᱠᱩᱢᱵᱽᱲᱩ ᱠᱚ ᱫᱚᱥ ᱞᱮᱫᱮᱭᱟ, ᱚᱱᱟᱛᱮ ᱱᱩᱭ ᱠᱩᱢᱵᱽᱲᱩ ᱦᱚᱧ ᱫᱚᱥ ᱠᱮᱫᱮᱭᱟ᱾ ᱛᱚᱵᱮ ᱢᱟᱨᱟᱝᱵᱟ, ᱟᱢ ᱞᱟᱹᱜᱤᱫ ᱛᱮ ᱱᱚᱣᱟ ᱜᱤᱧ ᱢᱮᱱᱟ, ᱛᱮᱞᱟ ᱢᱟ ᱟᱢ ᱴᱷᱮᱱ ᱜᱮ ᱛᱟᱦᱮᱸᱭᱮᱱᱟ, ᱛᱮᱞᱟ ᱢᱟ ᱟᱢ ᱴᱷᱮᱱ ᱜᱮ ᱢᱮᱱᱟᱜᱼᱟ᱾ ᱟᱢ ᱫᱚᱢ ᱢᱮᱱᱮᱜᱼᱟ, ᱩᱱᱤ ᱥᱟᱫᱷᱩ ᱨᱟᱢᱪᱟᱸᱫᱽ ᱠᱤᱪᱷᱩ ᱠᱤᱪᱷᱩ ᱪᱮ ᱠᱩᱪ ᱠᱩᱪ, ᱠᱩᱪ ᱠᱩᱪ ᱦᱳᱛᱟ ᱦᱮ, ᱠᱩᱪ ᱠᱩᱪ ᱦᱳᱛᱟ ᱦᱮ, ᱛᱤᱱᱟᱹᱜ ᱜᱟᱱ ᱜᱟᱹᱞᱛᱤ ᱛᱟᱦᱮᱸ ᱠᱟᱱᱟ, ᱚᱱᱟ ᱠᱷᱟᱹᱛᱤᱨ ᱪᱮᱫᱟᱜ ᱵᱟᱯᱮ ᱮᱠᱥᱮᱯᱴ ᱞᱮᱜᱼᱟ? ᱭᱟ ᱵᱚᱠᱟ, ᱭᱟ ᱚᱸᱫᱷᱲᱟ, ᱟᱢ ᱜᱮᱢ ᱢᱮᱱ ᱠᱮᱜᱼᱟ ᱠᱩᱪ ᱠᱩᱪ ᱜᱟᱹᱞᱛᱤ ᱜᱮᱭᱟ, ᱦᱮᱸ, ᱵᱟᱭ ᱥᱩᱫᱷᱟᱹᱨ ᱮᱱᱟ, ᱚᱱᱟ ᱵᱷᱩᱞ ᱵᱷᱟᱜᱽ ᱜᱮᱭᱟ ᱪᱮ ᱪᱮᱫ ᱪᱤᱠᱟ ᱜᱮᱭᱟ, ᱚᱱᱟ ᱪᱮᱫᱟᱜ ᱵᱚ ᱮᱠᱥᱮᱯᱴᱟ? ᱟᱨ ᱯᱨᱚᱢᱟᱬ ᱢᱟ ᱟᱢ ᱜᱮᱢ ᱮᱢ ᱠᱮᱫ, ᱟᱨ ᱪᱮᱫ ᱟᱞᱮ ᱪᱮᱫ ᱞᱮ ᱢᱮᱱᱟ? ᱚᱱᱟᱛᱤᱧ ᱢᱮᱱᱟ, ᱟᱵᱚ ᱥᱟᱱᱛᱟᱲ ᱫᱚ, ᱟᱯᱮ ᱫᱚ ᱥᱟᱱᱛᱟᱲ ᱫᱚᱯᱮ ᱵᱟᱝ ᱠᱟᱱᱟ, ᱟᱵᱚ ᱫᱚ ᱥᱟᱱᱛᱟᱲ ᱜᱟᱸᱰᱟᱨ, ᱥᱟᱱᱛᱟᱲ ᱨᱮᱱ ᱡᱟᱹᱛᱤ ᱨᱮᱱ ᱦᱩᱛᱤ, ᱟᱯᱮ ᱫᱚ ᱡᱟᱞᱪᱟᱴᱟ, ᱟᱯᱮ ᱫᱚ ᱠᱩᱢᱵᱽᱲᱩ, ᱟᱯᱮ ᱫᱚ ᱪᱚᱨ, ᱟᱯᱮ ᱫᱚ ᱡᱟᱞᱪᱟᱴᱟ, ᱟᱯᱮ ᱫᱚ ᱞᱟᱞᱟᱦᱟ᱾ ᱭᱟ, ᱦᱩᱰᱤᱧ ᱦᱩᱰᱤᱧ ᱡᱚᱦᱚᱜ ᱢᱟ ᱟᱢᱟᱜ ᱠᱟᱛᱷᱟ ᱢᱟᱠᱚ ᱞᱟᱹᱭ ᱛᱟᱦᱮᱸᱫ, ᱚᱱᱮ ᱞᱟᱹᱰᱩ ᱢᱟ ᱟᱢ ᱦᱚᱸ ᱵᱟᱠᱚ ᱟᱹᱜᱩᱣᱟᱢ ᱛᱟᱦᱮᱸᱫ, ᱱᱩᱭ ᱢᱟᱨᱟᱝ ᱟᱭᱳ ᱞᱮᱠᱟᱜᱮ᱾ ᱞᱟᱹᱰᱩ ᱵᱟᱠᱚ ᱟᱹᱜᱩᱣᱟᱢ ᱛᱟᱦᱮᱸᱫ, ᱡᱟᱦᱟᱸ ᱨᱮᱢ ᱤᱡᱟ ᱚᱱᱟ ᱤᱡ ᱜᱮ ᱨᱟᱠᱟᱵ ᱠᱟᱛᱮᱢ ᱡᱚᱢ ᱛᱟᱦᱮᱸᱫ᱾ ᱢᱮᱱᱠᱷᱟᱱ ᱱᱤᱛᱚᱜ ᱪᱮᱫᱟᱜ ᱵᱟᱢ ᱡᱚᱢᱮᱜᱼᱟ? ᱪᱮᱫᱟᱜ ᱵᱟᱢ ᱡᱚᱢᱮᱜᱼᱟ? ᱱᱤᱛᱚᱜ ᱥᱤᱵᱤᱞ ᱥᱤᱵᱤᱞᱟᱜ ᱪᱮᱫᱟᱜ ᱮᱢ ᱵᱟᱪᱷᱟᱣᱮᱜᱼᱟ? ᱚᱱᱠᱟᱜᱮ ᱟᱵᱚᱣᱟᱜ ᱫᱚ ᱟᱵᱚᱣᱟᱜ ᱢᱮᱱ ᱠᱟᱛᱮ ᱩᱭᱦᱟᱹᱨ ᱢᱮ᱾ ᱫᱮᱵᱽᱱᱟᱜᱽᱨᱤ ᱨᱮ ᱟᱢ ᱜᱟᱵᱟᱣ ᱠᱟᱛᱮ, ᱚᱱᱟᱨᱮ ᱢᱚᱦᱰᱟ ᱠᱟᱛᱮ ᱟᱢ ᱫᱚᱢ ᱢᱮᱱᱮᱜᱼᱟ, "ᱱᱚᱣᱟ ᱜᱮ ᱤᱧᱟᱹᱜ᱾" ᱭᱟ ᱵᱷᱟᱝᱠᱟᱲᱟ, ᱟᱢ ᱫᱚ ᱮᱴᱟᱜ ᱚᱲᱟᱜ ᱨᱮᱢ ᱵᱟᱥᱟ ᱞᱮᱱᱠᱷᱟᱱ ᱵᱟᱨᱥᱤᱧ ᱜᱟᱱ ᱟᱢ ᱫᱚ ᱚᱱᱟ ᱦᱚᱸ ᱢᱮᱱᱟᱢ, "ᱟᱞᱮ ᱚᱲᱟᱜ ᱠᱟᱱᱟ᱾" ᱟᱢᱟᱜ ᱚᱲᱟᱜ ᱴᱷᱤᱠᱟᱹᱭ ᱢᱮ ᱟᱨ ᱮᱴᱟᱜ ᱚᱲᱟᱜ ᱴᱷᱤᱠᱟᱹᱭ ᱢᱮ᱾ ᱟᱯᱮ ᱞᱮᱠᱟᱱ ᱚᱫᱷᱤᱠᱞᱟᱹ, ᱟᱯᱮ ᱞᱮᱠᱟᱱ ᱡᱟᱞ ᱪᱟᱴᱟ ᱦᱚᱲ ᱜᱮ ᱵᱷᱟᱲᱟ ᱚᱲᱟᱜ ᱨᱮ ᱡᱩᱫᱤ ᱠᱚ ᱛᱟᱦᱮᱱ ᱠᱷᱟᱱ, ᱚᱱᱟ ᱵᱷᱟᱲᱟ ᱚᱲᱟᱜ ᱦᱚᱸᱠᱚ ᱠᱚᱵᱽᱡᱟᱭᱟ᱾ ᱪᱮᱫᱟᱜ ᱥᱮ ᱩᱱᱤ ᱫᱚ ᱢᱮᱱᱟ, "ᱤᱧ ᱫᱚ ᱱᱚᱣᱟ ᱵᱷᱟᱲᱟ ᱚᱲᱟᱜ ᱨᱮᱜᱤᱧ ᱡᱟᱱᱟᱢ ᱟᱠᱟᱱᱟ, ᱤᱧ ᱫᱚ ᱱᱚᱣᱟ ᱨᱮᱜᱤᱧ ᱡᱟᱱᱟᱢ ᱟᱠᱟᱱᱟ, ᱱᱚᱣᱟ ᱫᱚ ᱟᱞᱮ ᱚᱲᱟᱜ ᱠᱟᱱᱟ᱾" ᱭᱟ, ᱟᱢ ᱵᱟᱵᱟ ᱠᱩᱞᱤᱭᱮᱢ, ᱟᱢ ᱜᱚᱲᱚᱢ ᱦᱟᱲᱟᱢ ᱠᱩᱞᱤᱭᱮᱢ, ᱟᱢ ᱫᱚ ᱚᱠᱟ ᱠᱷᱚᱱ ᱚᱠᱟᱛᱮᱢ ᱪᱟᱞᱟᱣ ᱟᱠᱟᱱᱟ? ᱛᱮᱦᱮᱧ ᱱᱩᱭ ᱞᱮᱠᱟᱱ ᱵᱷᱟᱝᱠᱟᱲᱟ, ᱱᱩᱭ ᱞᱮᱠᱟᱱ ᱢᱟᱨᱟᱢᱵᱟ ᱛᱮᱦᱮᱧᱮ ᱢᱮᱱᱮᱜᱼᱟ, ᱪᱮᱫᱟᱜ ᱵᱟᱠᱚ ᱮᱠᱥᱮᱯᱴ ᱞᱮᱜᱼᱟ? ᱭᱟ, ᱪᱮᱫᱟᱜ ᱵᱟᱞᱮ ᱮᱠᱥᱮᱯᱴᱟ? ᱟᱨ ᱚᱠᱟ ᱨᱮᱞᱮ ᱛᱟᱦᱮᱸ ᱠᱟᱱᱟ? ᱟᱢ ᱵᱟᱵᱟ ᱚᱠᱟ ᱨᱮ ᱛᱟᱦᱮᱸ ᱠᱟᱱᱟᱭ? ᱟᱢ ᱜᱚᱲᱚᱢ ᱦᱟᱲᱟᱢ ᱚᱠᱟ ᱨᱮ ᱛᱟᱦᱮᱸ ᱠᱟᱱᱟᱭ? ᱩᱱᱤ ᱟᱡ ᱵᱟᱵᱟ ᱚᱠᱟ ᱨᱮ ᱛᱟᱦᱮᱸ ᱠᱟᱱᱟᱭ? ᱚᱱᱟ ᱢᱟᱲᱟᱝ ᱵᱤᱪᱟᱹᱨ ᱢᱮ᱾ ᱤᱱᱟᱹ ᱯᱚᱨᱮ ᱫᱤᱥᱚᱢ ᱦᱚᱲ ᱱᱚᱣᱟ ᱠᱟᱛᱷᱟᱢ ᱢᱮᱛᱟ ᱠᱚᱣᱟ, ᱚᱠᱟ ᱨᱮᱯᱮ ᱛᱟᱦᱮᱸ ᱞᱮᱱᱟ? ᱛᱟᱦᱮᱸ ᱞᱮᱱᱟᱞᱮ ᱵᱮᱴᱟ, ᱟᱯᱮ ᱚᱲᱟᱜ ᱨᱮᱜᱮ ᱞᱮ ᱛᱟᱦᱮᱸ ᱞᱮᱱᱟ᱾ ᱛᱟᱦᱮᱸ ᱞᱮᱱᱟᱞᱮ, ᱟᱞᱮ ᱚᱲᱟᱜ ᱨᱮᱜᱮ ᱞᱮ ᱛᱟᱦᱮᱸ ᱞᱮᱱᱟ, ᱟᱵᱚᱣᱟᱜ ᱥᱚᱢᱟᱡᱽ ᱥᱟᱶᱛᱟ ᱛᱟᱞᱟ ᱨᱮᱜᱮ ᱛᱟᱦᱮᱸ ᱞᱮᱱᱟ᱾ ᱦᱚᱸ, ᱟᱵᱚ ᱵᱟᱵᱚ ᱮᱵᱷᱮᱱ ᱞᱮᱱᱟ, ᱚᱱᱟ ᱢᱮᱱᱛᱮ ᱱᱤᱛᱚᱜ ᱱᱚᱣᱟ ᱯᱟᱹᱪᱷᱞᱟᱹ ᱨᱮ ᱢᱮᱱᱟᱜᱼᱟ, ᱛᱟᱭᱚᱢ ᱨᱮ ᱢᱮᱱᱟᱜᱼᱟ ᱟᱵᱚᱣᱟᱜ ᱚᱞᱪᱤᱠᱤ ᱞᱤᱯᱤ ᱡᱟᱱᱟᱢ ᱟᱲᱟᱝ᱾ ᱢᱮᱱᱠᱷᱟᱱ ᱱᱤᱛᱚᱜ ᱟᱵᱚ ᱡᱩᱢᱤᱫᱚᱜ ᱛᱟᱠ ᱨᱮ ᱟᱢ ᱱᱚᱜᱼᱚ ᱱᱚᱝᱠᱟᱢ ᱵᱷᱟᱜ ᱵᱷᱟᱹᱠᱩᱨᱤᱜᱼᱟ᱾ ᱢᱮᱱᱠᱷᱟᱱ ᱟᱞᱚᱢ ᱠᱟᱞᱠᱟᱞᱟᱜᱼᱟ, ᱢᱚᱪᱟ ᱠᱚᱞᱮ ᱚᱨ ᱯᱟᱲᱟᱜ ᱛᱟᱢᱟ᱾ ᱪᱮᱫ ᱞᱮᱠᱟᱢ ᱵᱩᱡᱷᱟᱹᱣᱮᱫᱼᱟ ᱦᱟᱸᱜ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱨᱮᱱ ᱵᱚᱝᱥᱚ ᱵᱩᱫᱟᱹ ᱠᱟᱱᱟᱞᱮ᱾ ᱟᱡ ᱡᱟᱦᱟᱸ ᱢᱩᱨᱢᱩᱭᱮᱱ ᱜᱮ, ᱤᱧ ᱡᱟᱦᱟᱸᱧ ᱢᱩᱨᱢᱩᱭᱮᱱ ᱠᱟᱱ ᱜᱮ, ᱢᱩᱨᱢᱩ ᱢᱩᱨᱢᱩ ᱛᱟᱞᱟᱨᱮ ᱢᱤᱫᱴᱟᱝ ᱮᱠᱚᱛᱟ ᱦᱩᱭᱩᱜᱼᱟ᱾ ᱚᱱᱠᱟᱜᱮ ᱥᱟᱶᱛᱟ ᱥᱚᱢᱟᱡᱽ ᱛᱟᱞᱟᱨᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱡᱚᱛᱚ ᱢᱤᱫᱚᱜ ᱦᱩᱭᱩᱜ ᱛᱟᱵᱚᱱᱟ᱾ ᱱᱚᱣᱟ ᱵᱟᱝ ᱠᱟᱛᱮ ᱟᱢ ᱵᱟᱹᱭᱨᱤᱢ ᱛᱤᱸᱜᱩᱱ ᱠᱟᱱᱟ, ᱛᱷᱟᱹᱭᱟᱹ ᱢᱮᱭᱟᱞᱮ, ᱥᱩᱸᱴ ᱢᱮᱭᱟᱞᱮ, ᱪᱮᱫ ᱞᱮᱠᱟᱢ ᱵᱩᱡᱷᱟᱹᱣᱮᱫᱼᱟ? ᱟᱯᱮ ᱞᱮᱠᱟᱱ ᱵᱷᱟᱝ ᱠᱟᱴ ᱠᱚᱫᱚ ᱵᱟᱨᱚᱱ ᱞᱮ ᱵᱟᱡᱟᱣ ᱠᱚᱣᱟ᱾ ᱛᱚᱵᱮ ᱮᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱩᱭ ᱢᱟᱨᱟᱝ ᱟᱭᱳ ᱟᱨ ᱢᱟᱨᱟᱝᱵᱟ ᱛᱟᱹᱠᱤᱱ ᱞᱮᱠᱟᱱ ᱡᱩᱫᱤ ᱡᱟᱦᱟᱸ ᱛᱤᱱᱟᱹᱜ ᱵᱟᱹᱭᱨᱤ ᱵᱤᱨᱳᱫᱷᱤ ᱢᱮᱱᱟᱜ ᱟᱠᱟᱫ ᱠᱚ ᱛᱟᱵᱚᱱᱟ ᱚᱞᱪᱤᱠᱤ ᱨᱮ, ᱩᱱᱠᱩ ᱞᱟᱹᱜᱤᱫ ᱟᱯᱮ ᱪᱮᱫ ᱯᱮ ᱢᱮᱱ ᱛᱟᱵᱚᱱᱟ? ᱛᱚᱵᱮ ᱮᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱩᱭᱦᱟᱹᱨ ᱛᱟᱵᱚᱱ ᱯᱮ ᱯᱟᱨᱚᱢ ᱟᱠᱟᱱ ᱫᱤᱱ, ᱪᱟᱞᱟᱣ ᱟᱠᱟᱱ ᱦᱟᱱᱟ ᱯᱟᱨᱚᱢ ᱟᱠᱟᱱ ᱫᱤᱱ, ᱡᱟᱦᱟᱸ ᱫᱚ ᱢᱤᱫᱴᱟᱝ ᱢᱩᱥᱞᱟᱹ ᱜᱤᱫᱽᱨᱟᱹ ᱟᱵᱚᱭᱤᱡ ᱜᱩᱨᱩ ᱜᱚᱢᱠᱮᱭᱟᱜ ᱥᱴᱮᱪᱩ ᱥᱟᱞᱟᱜ ᱱᱟᱥᱮᱱᱟᱜ ᱮ ᱪᱷᱮᱲᱠᱷᱟᱱᱤ ᱠᱮᱜᱼᱟ᱾ ᱚᱱᱟ ᱤᱫᱤ ᱠᱟᱛᱮ ᱟᱹᱰᱤ ᱟᱭᱢᱟ, ᱟᱹᱰᱤ ᱦᱚᱲ, ᱟᱹᱰᱤ ᱥᱟᱸᱜᱮ ᱦᱚᱲ ᱟᱹᱰᱤ ᱞᱮᱠᱟᱱ ᱠᱟᱛᱷᱟ ᱩᱭᱦᱟᱹᱨ ᱵᱤᱪᱟᱹᱨ ᱵᱚ ᱥᱚᱫᱚᱨ ᱥᱟᱢᱟᱝ ᱠᱮᱜᱼᱟ᱾ ᱩᱱᱤ ᱠᱮᱥ ᱞᱟᱹᱜᱤᱫ, ᱩᱱᱤ ᱡᱤᱦᱚᱞ ᱞᱟᱹᱜᱤᱫ ᱟᱹᱰᱤ ᱞᱮᱠᱟᱱ ᱟᱣᱟᱡᱽ ᱟᱲᱟᱝ ᱵᱚ ᱨᱟᱠᱟᱵ ᱠᱮᱜᱼᱟ᱾ ᱢᱮᱱᱠᱷᱟᱱ ᱚᱱᱟ ᱥᱟᱶ ᱥᱟᱶᱛᱮ ᱟᱵᱚᱭᱤᱡ ᱢᱤᱫ ᱢᱤᱥᱨᱟ ᱛᱟᱵᱚᱱ ᱥᱚᱨᱢᱤᱞᱟ ᱦᱮᱢᱵᱨᱚᱢ ᱦᱟᱸᱥᱫᱟ, ᱱᱩᱭ ᱤᱫᱤ ᱠᱟᱛᱮ ᱪᱮᱫ ᱠᱟᱛᱷᱟ ᱵᱚ ᱨᱚᱲ ᱞᱮᱜᱼᱟ, ᱥᱟᱱᱟᱢ ᱠᱚᱯᱮ ᱩᱭᱦᱟᱹᱨ ᱟᱠᱟᱫ ᱜᱮ ᱛᱟᱵᱚᱱᱟ ᱯᱟᱞᱮ᱾ ᱥᱚᱨᱢᱤᱞᱟ ᱦᱮᱢᱵᱨᱚᱢ ᱦᱟᱸᱥᱫᱟ ᱱᱟᱥᱮᱱᱟᱜ ᱠᱚᱢᱮᱱᱴ ᱛᱟᱞᱟᱛᱮ ᱱᱟᱥᱮᱱᱟᱜ ᱠᱟᱛᱷᱟᱭ ᱵᱟᱹᱲᱤᱡ ᱵᱟᱹᱲᱛᱤ ᱜᱚᱫ ᱞᱮᱜᱼᱟ᱾ ᱚᱱᱟ ᱢᱮᱱᱛᱮ ᱟᱵᱚ ᱦᱚᱸ ᱩᱱᱤ ᱤᱫᱤ ᱠᱟᱛᱮ ᱟᱹᱰᱤ ᱚᱛᱛᱟᱪᱟᱨ, ᱟᱹᱰᱤ ᱱᱟᱦᱟᱪᱟᱨ, ᱟᱹᱰᱤ ᱵᱟᱨᱚ ᱥᱚᱛᱨᱚ ᱠᱟᱛᱷᱟ ᱵᱚ ᱢᱮᱱ ᱞᱮᱜᱼᱟ᱾ ᱢᱮᱱᱠᱷᱟᱱ ᱩᱭᱦᱟᱹᱨ ᱛᱟᱵᱚᱱ ᱯᱮ, ᱩᱱᱤ ᱢᱟ ᱠᱚᱢᱮᱱᱴ ᱥᱩᱢᱩᱝ ᱮ ᱠᱚᱢᱮᱱᱴ ᱞᱮᱫ, ᱚᱱᱟ ᱛᱟᱭᱚᱢ ᱛᱮ ᱟᱵᱚ ᱵᱚ ᱩᱥᱠᱟᱹᱣ ᱠᱮᱫᱮᱭᱟ, ᱫᱤᱥᱠᱟᱹᱞ ᱠᱮᱫᱮ ᱛᱮ ᱟᱹᱰᱤ ᱞᱮᱠᱟᱱ ᱠᱟᱛᱷᱟᱭ ᱥᱚᱫᱚᱨ ᱥᱟᱢᱟᱝ ᱠᱮᱫ᱾ ᱢᱮᱱᱠᱷᱟᱱ ᱟᱵᱚ ᱠᱚ ᱛᱟᱞᱟᱨᱮ ᱱᱚᱝᱠᱟᱱ ᱯᱟᱹᱨᱤ ᱠᱚ ᱡᱟᱱᱟᱢ ᱟᱠᱟᱱᱟ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱠᱩᱢᱵᱽᱲᱩ ᱪᱳᱨ ᱰᱟᱠᱟᱛ ᱢᱮᱱᱛᱮ ᱠᱚ ᱢᱮᱛᱟ ᱠᱤᱱ ᱠᱟᱱᱟ᱾ ᱦᱟᱹᱱᱤ ᱫᱚ ᱚᱠᱟ ᱞᱮᱠᱟ ᱟᱹᱲᱛᱤ ᱵᱟᱹᱲᱛᱤ ᱵᱟᱹᱲᱤᱡ ᱠᱟᱛᱷᱟ ᱦᱚᱸᱠᱚ ᱥᱟᱢᱟᱝ ᱟᱹᱠᱤᱱ ᱠᱟᱱᱟ᱾ ᱩᱱᱤ ᱤᱫᱤ ᱠᱟᱛᱮ ᱵᱟᱨᱚ ᱥᱚᱛᱨᱚ ᱠᱟᱛᱷᱟ ᱦᱚᱸᱠᱚ ᱢᱮᱱᱮᱜᱼᱟ᱾ ᱛᱚᱵᱮ ᱪᱮᱫ ᱱᱩᱠᱩ ᱫᱚᱵᱚ ᱤᱠᱟᱹ ᱠᱚᱣᱟ? ᱵᱤᱴᱤ ᱥᱚᱨᱢᱤᱞᱟ ᱦᱮᱢᱵᱨᱚᱢ ᱦᱟᱸᱥᱫᱟ, ᱩᱱᱤ ᱤᱫᱤ ᱠᱟᱛᱮ ᱟᱹᱰᱤ ᱞᱮᱠᱟᱱ ᱥᱴᱮᱯ ᱵᱚ ᱦᱟᱛᱟᱣ ᱠᱮᱜᱼᱟ, ᱟᱹᱰᱤ ᱞᱮᱠᱟᱱ ᱡᱟᱣᱨᱟ ᱫᱩᱯᱲᱩᱵ ᱦᱩᱭᱱᱟ, ᱚᱱᱟ ᱟᱹᱛᱩ ᱠᱷᱚᱱ ᱟᱹᱰᱤ ᱞᱮᱠᱟᱱ ᱠᱟᱛᱷᱟ ᱠᱚ ᱢᱮᱛᱟᱫ ᱫᱮᱭᱟ᱾ ᱢᱮᱱᱠᱷᱟᱱ ᱟᱯᱮ ᱩᱭᱦᱟᱹᱨ ᱛᱟᱵᱚᱱ ᱯᱮ, ᱱᱩᱠᱤᱱ ᱢᱟᱨᱟᱝ ᱟᱭᱳ ᱟᱨ ᱢᱟᱨᱟᱝᱵᱟ ᱛᱟᱹᱠᱤᱱ ᱥᱟᱶ ᱥᱟᱶᱛᱮ ᱟᱵᱚᱨᱮᱱ ᱛᱟᱞᱟ, ᱪᱮ ᱟᱵᱚ ᱛᱟᱞᱟᱨᱮ ᱡᱟᱦᱟᱸ ᱠᱨᱤᱥᱴᱚ ᱥᱚᱨᱮᱱ ᱟᱨ ᱵᱟᱹᱵᱩ ᱫᱷᱚᱸᱲ, ᱱᱚᱝᱠᱟ ᱜᱮ ᱟᱹᱰᱤ ᱟᱭᱢᱟ ᱱᱚᱝᱠᱟ ᱜᱮ ᱟᱵᱚ ᱚᱞᱪᱤᱠᱤ ᱨᱮᱱ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ᱾ ᱛᱚᱵᱮ ᱱᱩᱠᱩ ᱤᱫᱤ ᱠᱟᱛᱮ ᱟᱯᱮ ᱪᱮᱫ ᱯᱮ ᱢᱮᱱ ᱛᱟᱵᱚᱱᱟ? ᱤᱧᱟᱹᱜ ᱢᱮᱱ ᱢᱟ, ᱤᱧᱟᱹᱜ ᱩᱭᱦᱟᱹᱨ ᱢᱟ, ᱱᱩᱠᱩ ᱫᱚ ᱪᱚᱯᱯᱚᱞ ᱟᱨᱟᱣ ᱟᱛᱮ, ᱪᱚᱯᱯᱚᱞ ᱟᱨᱟᱣ ᱟᱛᱮ, ᱪᱚᱯᱯᱚᱞ ᱡᱩᱛᱟᱹ ᱨᱮᱱᱟᱜ ᱢᱟᱞᱟ ᱵᱮᱱᱟᱣ ᱟᱛᱮ ᱩᱱᱠᱩ ᱦᱚᱴᱚᱜ ᱨᱮᱵᱚ ᱟᱨᱟᱣ ᱟᱠᱚᱣᱟ ᱟᱨ ᱟᱠᱚᱣᱟᱜ ᱟᱹᱛᱩ ᱫᱤᱥᱚᱢ ᱠᱷᱚᱱ ᱨᱟᱫ ᱨᱟᱫ ᱵᱚ ᱚᱨ ᱟᱹᱜᱩ ᱠᱚᱣᱟ ᱜᱩᱨᱩ ᱜᱚᱢᱠᱮ ᱛᱟᱹᱠᱤᱱᱟᱜ ᱛᱷᱟᱯᱚᱱ ᱛᱷᱟᱱ ᱨᱮ, ᱡᱟᱦᱟᱸ ᱨᱮᱵᱚ ᱵᱟᱭ ᱟᱠᱟᱫ ᱠᱤᱱᱟ, ᱚᱸᱰᱮ ᱵᱚ ᱥᱮᱴᱮᱨ ᱠᱚᱣᱟ ᱟᱨ ᱚᱸᱰᱮ ᱤᱠᱟᱹ ᱵᱚ ᱠᱚᱭ ᱦᱚᱪᱚ ᱠᱚᱣᱟ᱾ ᱟᱨ ᱵᱟᱠᱷᱟᱱ ᱤᱱᱠᱟᱹ ᱛᱮᱫᱚ ᱵᱟᱵᱚ ᱟᱲᱟᱜ ᱠᱚᱣᱟ᱾ ᱟᱨ ᱡᱩᱫᱤ ᱱᱚᱣᱟ ᱤᱫᱤ ᱠᱟᱛᱮ ᱡᱟᱦᱟᱸᱭ ᱡᱟᱸᱜᱮ ᱫᱟᱨᱟᱢ ᱞᱮᱠᱟᱱ ᱠᱟᱛᱷᱟ ᱯᱮ ᱢᱮᱱᱟ, ᱦᱩᱸᱥᱤᱭᱟᱹᱨᱚᱜ ᱯᱮ ᱵᱮᱴᱟ, ᱦᱩᱸᱥᱤᱭᱟᱹᱨᱚᱜ ᱯᱮ ᱢᱟᱨᱟᱝᱵᱟ, ᱦᱩᱸᱥᱤᱭᱟᱹᱨᱚᱜ ᱯᱮ ᱢᱟᱨᱟᱝ ᱟᱭᱳ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱵᱚ ᱪᱮᱫ ᱯᱮ ᱢᱮᱱᱮᱫ ᱛᱟᱵᱚᱱᱟ? ᱟᱯᱮ ᱪᱮᱫ ᱯᱮ ᱩᱭᱦᱟᱹᱨᱮᱫ ᱛᱟᱵᱚᱱᱟ? ᱟᱫᱚᱢ ᱠᱚᱫᱚ ᱵᱚ ᱚᱛᱟ ᱠᱚᱣᱟ, ᱟᱫᱷᱮᱱ ᱠᱚᱫᱚ ᱵᱚ ᱟᱲᱟᱜ ᱠᱟᱠᱚᱣᱟ᱾ ᱱᱚᱣᱟ ᱜᱮᱠᱚ ᱢᱮᱛᱟᱜ ᱠᱟᱱᱟ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱦᱚᱲ ᱡᱟᱹᱱᱤ ᱦᱚᱲᱤᱡ ᱨᱟᱥᱮ, ᱦᱚᱲ ᱡᱟᱹᱱᱤ ᱦᱚᱲᱤᱡ ᱨᱟᱥᱮ᱾ ᱵᱚᱦᱚᱜ ᱨᱮ ᱟᱹᱠᱤᱞ ᱵᱩᱫᱽᱫᱷᱤ ᱛᱟᱦᱮᱱ ᱠᱷᱟᱱ ᱪᱟᱰᱨᱟ ᱵᱚᱦᱚᱜ ᱨᱮᱦᱚᱸ ᱛᱤᱠᱤ ᱦᱩᱲᱩᱢ ᱛᱟᱥᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱤᱧᱟᱹᱜ ᱢᱮᱱ ᱫᱚ, ᱤᱧᱟᱹᱜ ᱱᱮᱦᱚᱨ ᱫᱚ ᱱᱚᱣᱟ ᱜᱮ, ᱡᱟᱦᱟᱸ ᱛᱤᱱᱟᱹᱜ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱤᱫᱤ ᱠᱟᱛᱮ ᱟᱹᱲᱤᱡ ᱵᱟᱹᱲᱤᱡ ᱠᱚ ᱢᱮᱱ ᱟᱠᱟᱫ, ᱟᱹᱲᱤᱡ ᱵᱟᱹᱲᱤᱡ ᱠᱚ ᱠᱚᱢᱮᱱᱴ ᱟᱠᱟᱫ, ᱟᱹᱲᱤᱡ ᱵᱟᱹᱲᱤᱡ ᱯᱟᱨᱚᱥᱚᱛᱨᱚ ᱠᱟᱛᱷᱟ ᱠᱚ ᱢᱮᱱ ᱟᱠᱟᱫ, ᱩᱱᱠᱩ ᱫᱚ ᱪᱚᱯᱯᱚᱞ ᱡᱩᱛᱟᱹ ᱦᱚᱨᱚᱜ ᱟᱛᱮ, ᱪᱚᱯᱯᱚᱞ ᱡᱩᱛᱟᱹ ᱢᱟᱞᱟ ᱦᱚᱨᱚᱜ ᱟᱛᱮ, ᱩᱱᱠᱩ ᱫᱚ ᱟᱠᱚ ᱚᱲᱟᱜ ᱠᱷᱚᱱ, ᱟᱠᱚ ᱟᱹᱛᱩ ᱠᱷᱚᱱ, ᱟᱠᱚ ᱫᱤᱥᱚᱢ ᱠᱷᱚᱱ ᱨᱟᱛ ᱨᱟᱛ ᱜᱚᱦᱚᱲ ᱤᱫᱤ ᱠᱚᱣᱟ ᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱛᱷᱟᱯᱚᱱ ᱛᱷᱟᱱ ᱛᱮ, ᱡᱟᱦᱟᱸ ᱨᱮᱵᱚ ᱵᱟᱭ ᱟᱠᱟᱫ ᱠᱤᱱᱟ, ᱡᱟᱦᱟᱸ ᱨᱮᱵᱚ ᱛᱚᱯᱟ ᱟᱠᱟᱫ ᱠᱤᱱᱟ, ᱡᱟᱦᱟᱸ ᱨᱮ ᱟᱹᱠᱤᱱ ᱥᱟᱞᱟᱜ ᱧᱟᱯᱟᱢ ᱵᱚ ᱥᱮᱱᱚᱜ ᱠᱟᱱᱟ, ᱚᱸᱰᱮ ᱵᱚ ᱤᱫᱤ ᱠᱚᱣᱟ ᱟᱨ ᱚᱸᱰᱮ ᱤᱠᱟᱹ ᱵᱚ ᱠᱚᱭ ᱦᱚᱪᱚ ᱠᱚᱣᱟ᱾ ᱛᱚᱵᱮ ᱮᱱᱟᱝ ᱤᱧ ᱫᱚ ᱥᱟᱱᱛᱤᱧ ᱵᱩᱡᱷᱟᱹᱣᱟ, ᱛᱚᱵᱮ ᱮᱱᱟᱝ ᱟᱵᱚ ᱠᱚ ᱛᱟᱞᱟᱨᱮ ᱡᱩᱢᱤᱫᱤᱧ ᱧᱮᱧᱟᱢᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸ ᱛᱤᱱᱟᱹᱜ ᱜᱮ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱫᱮ ᱥᱟᱵ ᱥᱟᱢᱴᱟᱣ ᱠᱚᱢᱟ ᱟᱨ ᱩᱱᱠᱩᱣᱟᱜ ᱞᱚᱢᱵᱟ ᱞᱤᱥᱴ ᱵᱮᱱᱟᱣ ᱠᱟᱛᱮ ᱫᱮ ᱤᱧ ᱠᱟᱹᱴᱤᱡ ᱮᱢ ᱧᱚᱜ ᱟᱹᱧ ᱛᱟᱵᱚᱱ ᱯᱮ, ᱟᱨ ᱵᱟᱠᱷᱟᱱ ᱤᱧᱟᱹᱜ ᱢᱚᱱᱮ ᱡᱤᱣᱤ ᱨᱮ ᱟᱫᱟ ᱜᱮ ᱵᱟᱹᱧ ᱵᱩᱡᱷᱟᱹᱣᱮᱫᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱢᱟᱨᱟᱢᱵᱟ ᱟᱨ ᱢᱟᱨᱟᱝ ᱟᱭᱳ ᱛᱟᱹᱠᱤᱱᱟᱜ ᱰᱷᱮᱠᱟᱨ ᱢᱟᱯᱮ ᱟᱸᱡᱚᱢ ᱠᱮᱫ ᱜᱮ ᱛᱟᱵᱚᱱᱟ᱾ ᱢᱟᱨᱟᱝ ᱟᱭᱳ ᱟᱨ ᱢᱟᱨᱟᱢᱵᱟ ᱛᱟᱹᱠᱤᱱᱟᱜ ᱰᱷᱮᱠᱟᱨ ᱠᱟᱛᱷᱟ ᱠᱚ ᱟᱹᱜᱩ ᱥᱟᱶᱛᱮ ᱤᱧᱟᱹᱜ ᱩᱭᱦᱟᱹᱨ ᱵᱤᱪᱟᱹᱨ ᱢᱟᱯᱮ ᱟᱸᱡᱚᱢ ᱠᱮᱫ ᱜᱮ ᱛᱟᱵᱚᱱᱟ᱾ ᱛᱚᱵᱮ ᱢᱟ, ᱢᱟᱨᱟᱝ ᱟᱭᱳ ᱢᱟᱨᱟᱢᱵᱟ ᱰᱷᱮᱠᱟᱨ ᱟᱸᱡᱚᱢ ᱟᱨ ᱤᱧᱟᱹᱜ ᱩᱭᱦᱟᱹᱨ ᱵᱤᱪᱟᱹᱨ ᱠᱚ ᱟᱸᱡᱚᱢ ᱵᱟᱲᱟ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱟ? ᱢᱟ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱯᱲᱟᱣ ᱫᱮ ᱛᱟᱦᱮᱱ ᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱱᱟᱯᱟᱭ ᱱᱟᱯᱟᱭ ᱩᱭᱦᱟᱹᱨ ᱵᱤᱪᱟᱹᱨ ᱟᱯᱮ ᱠᱚ ᱛᱟᱞᱟᱛᱮ ᱥᱮᱴᱮᱨ ᱞᱟᱹᱜᱤᱫ ᱛᱮ ᱫᱮ ᱤᱧ ᱦᱚᱸ ᱠᱩᱨᱩᱢᱩᱴᱩᱧ ᱛᱟᱦᱮᱱ ᱛᱟᱵᱚᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱥᱟᱶᱛᱮ ᱟᱯᱮ ᱠᱚᱦᱚᱸ ᱫᱮ ᱫᱚᱦᱲᱟ ᱛᱮ ᱡᱚᱦᱟᱨ᱾